ᱮ ᱵᱟᱹᱞᱩ᱾ ᱢᱟᱭᱱᱚ, ᱟᱢ ᱫᱚ ᱪᱮᱫ ᱠᱷᱟᱹᱛᱤᱨ ᱚᱱᱠᱟ ᱫᱚ ᱯᱟᱹᱪᱷᱞᱟᱹ ᱠᱷᱚᱡ ᱫᱚᱢ ᱦᱚᱦᱚᱣᱟᱹᱧ ᱠᱟᱱᱟ ᱢᱟᱥᱮ? ᱟᱫᱚ ᱪᱤᱠᱟᱹᱭᱮᱱᱟ ᱟᱫᱚ? ᱪᱤᱠᱟᱹᱭᱮᱱᱟᱢ, ᱵᱚᱛᱚᱨ ᱦᱚᱪᱚ ᱠᱤᱫᱤᱧᱟ ᱥᱮ? ᱵᱚᱛᱚᱨ ᱮᱱᱟ? ᱟᱫᱚ ᱵᱷᱟᱹᱞᱩ ᱵᱷᱟᱹᱞᱩᱢ ᱞᱟᱹᱭᱮᱜᱼᱟ, ᱤᱧ ᱞᱟᱹᱭ ᱫᱟ ᱚᱠᱚᱭ ᱵᱷᱟᱹᱞᱩ ᱜᱮ ᱯᱟᱸᱡᱟ ᱠᱟᱫᱤᱧᱟᱭ ᱪᱮᱫ ᱪᱚᱝ ᱵᱟᱱᱟ ᱵᱩᱡᱷᱟᱹᱣ᱾ ᱟᱢᱟᱜ ᱧᱩᱛᱩᱢ ᱜᱮ ᱵᱷᱟᱹᱞᱩ ᱫᱚ? ᱧᱩᱛᱩᱢ ᱵᱷᱟᱹᱞᱩ, ᱟᱫᱚ ᱴᱟᱴᱠᱟᱢ ᱞᱟᱹᱭᱟ᱾ ᱢᱤᱫ ᱦᱚᱲ ᱵᱷᱟᱹᱞᱩ ᱵᱚᱱ ᱥᱮ ᱵᱷᱟᱹᱞᱩ? ᱵᱷᱟᱹᱞᱩ, ᱵᱷᱟᱹᱞᱩ᱾ ᱵᱷᱟᱹᱞᱩ ᱫᱚ ᱵᱟᱝ᱾ ᱧᱩᱛᱩᱢ ᱢᱤᱫ ᱦᱚᱲ ᱛᱟᱹᱨᱩᱵ ᱵᱚᱱ ᱧᱩᱛᱩᱢ ᱠᱟᱭᱟ᱾ ᱦᱮᱸ᱾ ᱴᱟᱴᱠᱟ ᱜᱮ ᱩᱱᱤ ᱥᱩᱨ ᱨᱮᱢ ᱞᱟᱹᱭᱟ, "ᱦᱟᱹᱱᱤ ᱛᱟᱹᱨᱩᱵ, ᱦᱟᱹᱱᱤ ᱛᱟᱹᱨᱩᱵ᱾" ᱵᱚᱛᱚᱨ ᱟᱡ ᱮ ᱦᱤᱲᱤᱧᱟ ᱤᱧᱟᱹᱜ ᱧᱩᱛᱩᱢ ᱫᱚ ᱛᱟᱹᱨᱩᱵ ᱵᱩᱡᱷᱟᱹᱣ᱾ ᱛᱟᱹᱨᱩᱵ ᱠᱟᱱᱟ, ᱦᱮᱸ᱾ ᱚᱱᱟᱜᱮ ᱵᱷᱟᱹᱞᱩ ᱧᱩᱛᱩᱢ ᱤᱧ ᱴᱟᱴᱠᱟᱢ ᱦᱚᱦᱚᱣᱟᱹᱧ ᱠᱟᱱᱟ, ᱵᱚᱛᱚᱨ ᱩᱛᱟᱹᱨ ᱦᱚᱪᱚ ᱠᱤᱫᱤᱧᱟ᱾ ᱪᱮᱫ ᱯᱟᱹᱪᱷᱞᱟᱹ ᱠᱷᱚᱱᱮᱢ ᱯᱟᱸᱡᱟ ᱠᱟᱫᱤᱧᱟ? ᱯᱟᱸᱡᱟ ᱢᱟᱱᱮ ᱟᱹᱰᱤ ᱡᱳᱨᱤᱧ ᱫᱚᱨᱠᱟᱨᱟᱢ ᱠᱟᱱ ᱛᱟᱦᱮᱸᱫ᱾ ᱤᱧ? ᱤᱧᱮᱢ ᱫᱚᱨᱠᱟᱨᱤᱧ? ᱦᱳᱭ᱾ ᱪᱤᱱᱛᱟᱹ ᱨᱮᱱᱟᱜ ᱠᱟᱛᱷᱟ, ᱤᱧ ᱫᱚ ᱪᱮᱫ ᱮᱢ ᱫᱚᱨᱠᱟᱨ? ᱟᱹᱰᱤ ᱢᱟᱨᱟᱝ ᱫᱚᱨᱠᱟᱨ ᱢᱮᱱᱟᱜᱼᱟ᱾ ᱦᱟᱹᱱᱤ ᱜᱚᱲᱚᱢ ᱵᱩᱰᱷᱤ ᱦᱮᱡ ᱮᱱᱟ᱾ ᱮ ᱜᱚᱲᱚᱢ ᱵᱩᱰᱷᱤ, ᱚᱠᱟᱛᱮᱢ ᱥᱮᱱᱚᱜ ᱠᱟᱱᱟ? ᱦᱮᱸ? ᱮᱱᱮᱡ ᱮᱡᱟ ᱟᱞᱟ᱾ ᱯᱟᱣᱟᱨ, ᱯᱩᱨᱟᱹ ᱠᱤᱱ ᱯᱟᱣᱟᱨ ᱩᱛᱟᱹᱨ ᱟᱠᱟᱱᱟ᱾ ᱟᱞᱟᱝ ᱵᱟᱯᱟ᱾ ᱮ ᱵᱩᱰᱷᱤ, ᱚᱠᱟᱨᱮᱵᱤᱱ ᱯᱟᱲᱟᱣ ᱧᱚᱜ ᱞᱮᱫᱼᱟ ᱥᱮ ᱪᱮᱫ? ᱦᱮᱸ? ᱚᱠᱟᱨᱮ? ᱦᱮᱸ᱾ ᱚᱱᱛᱮ, ᱜᱟᱰᱟ ᱫᱷᱟᱨᱮ᱾ ᱚᱦᱚ, ᱜᱟᱰᱟ ᱫᱷᱟᱨᱮ ᱥᱮᱫ ᱨᱮ᱾ ᱦᱟᱱᱮᱢ ᱧᱮᱞᱮᱫᱼᱟ, ᱛᱟᱞᱮ ᱫᱟᱨᱮ ᱟᱹᱰᱤ ᱥᱟᱸᱜᱮ᱾ ᱚᱦ, ᱵᱩᱡᱷᱟᱹᱣ ᱩᱛᱟᱹᱨ ᱠᱮᱫ᱾ ᱦᱟᱸᱰᱮ᱾ ᱦᱮᱸ᱾ ᱟᱫᱚ ᱥᱮᱨᱮᱧ, ᱢᱟᱱᱮ, ᱮᱱᱮᱡᱟ ᱟᱞᱟᱝ, ᱥᱮᱨᱮᱧᱟ᱾ ᱮ ᱵᱟᱯᱟ ᱨᱮ, ᱮᱱᱮᱡ ᱥᱮᱨᱮᱧ ᱨᱮ ᱯᱩᱨᱟᱹ ᱠᱤᱱ ᱢᱟᱛᱟᱣ ᱩᱛᱟᱹᱨ ᱟᱠᱟᱱᱟ᱾ ᱛᱤᱥ ᱨᱮᱦᱚᱸ ᱵᱟᱞᱟᱝ ᱵᱟᱯᱟᱜᱚᱜᱼᱟ᱾ ᱥᱟᱹᱨᱤ ᱜᱮ ᱜᱚᱲᱚᱢ ᱵᱩᱰᱷᱤ, ᱛᱤᱥ ᱨᱮᱦᱚᱸ ᱵᱟᱞᱟᱝ ᱵᱟᱯᱟᱜᱚᱜᱼᱟ᱾ ᱚᱱᱟ ᱩᱭᱦᱟᱹᱨ ᱫᱚᱦᱚ ᱩᱛᱟᱹᱨ᱾ ᱜᱚᱲᱚᱢ ᱵᱩᱰᱷᱤ, ᱢᱟ ᱟᱫᱚ ᱛᱤᱱᱟᱹᱜ ᱢᱟᱨᱟᱝ ᱠᱟᱹᱢᱤ ᱨᱮᱵᱤᱱ ᱥᱮᱱᱚᱜ ᱠᱟᱱᱟ? ᱫᱩ ᱯᱟᱨᱚᱢᱚᱜ ᱵᱤᱱ᱾ ᱮᱱᱟ ᱦᱟᱯᱮ ᱮᱱᱛᱮ, ᱮᱱᱟ ᱦᱟᱯᱮ ᱱᱚᱰᱮ ᱯᱷᱳᱴᱳ ᱛᱟᱨᱟ ᱞᱤᱧ ᱜᱚᱲᱚᱢ ᱵᱩᱰᱷᱤ, ᱜᱚᱲᱚᱢ ᱵᱩᱰᱷᱤ ᱦᱚᱸ ᱵᱟᱝ ᱥᱮᱱ ᱥᱟᱱᱟᱭᱮ ᱠᱟᱱᱟ᱾ ᱯᱷᱳᱴᱳᱜ ᱟᱢ ᱜᱚᱲᱚᱢ ᱵᱩᱰᱷᱤ? ᱥᱤᱞᱯᱤ, ᱱᱮᱛᱟᱨ ᱢᱟ ᱥᱤᱞᱯᱤ ᱡᱩᱜᱽ ᱥᱮ, ᱠᱷᱟᱹᱞᱤ ᱥᱤᱞᱯᱤ ᱟᱹᱠᱤᱱ᱾ ᱢᱳᱵᱟᱭᱤᱞ ᱦᱮᱱᱟᱜ ᱛᱟᱵᱤᱱ? ᱮᱱᱟ ᱵᱟᱹᱪᱩᱜ ᱛᱟᱹᱞᱤᱧ᱾ ᱢᱳᱵᱟᱭᱤᱞ ᱢᱟ ᱵᱟᱹᱱᱩᱜᱼᱟ, ᱥᱤᱞᱯᱤ ᱟᱵᱚᱱ ᱪᱤᱠᱟᱹᱛᱮ? ᱮᱱᱟ ᱦᱟᱯᱮ᱾ ᱥᱤᱞᱯᱤ ᱟᱵᱚᱱ ᱪᱤᱠᱟᱹᱛᱮ ᱢᱟ? ᱫᱷᱟᱹᱵᱤᱡ ᱫᱚ ᱮᱱᱛᱮᱧ ᱞᱟᱜᱟᱣ ᱟᱠᱟᱫ ᱜᱮᱭᱟ, ᱵᱟᱲᱟᱭ? ᱚᱱᱟ ᱢᱟᱧ ᱵᱩᱡᱷᱟᱹᱣᱮᱫᱼᱟ, ᱱᱚᱰᱮ ᱥᱤᱞᱯᱤ ᱵᱟᱠᱷᱨᱟ ᱢᱳᱵᱟᱭᱤᱞ ᱫᱚᱨᱠᱟᱨ ᱱᱟᱜᱼᱟᱭ, ᱱᱟᱝᱠᱟ ᱵᱩᱡᱷᱟᱹᱣ᱾ ᱮᱱᱟ ᱵᱟᱹᱪᱩᱜ ᱛᱟᱹᱞᱤᱧ ᱫᱚ᱾ ᱛᱚᱵᱮ ᱴᱷᱤᱠ ᱜᱮᱭᱟ, ᱛᱟᱭᱚᱢ ᱵᱤᱫᱟᱹᱞ ᱤᱧᱤᱧ ᱟᱹᱜᱩ ᱞᱮᱜᱮ, ᱦᱮᱸ? ᱟᱫᱚ ᱵᱚᱱ ᱯᱷᱳᱴᱳ ᱥᱟᱡᱟᱣ ᱧᱚᱜᱚᱜ ᱵᱤᱱ ᱠᱟᱹᱴᱤᱡ, ᱱᱚᱣᱟ ᱠᱚᱨᱮ ᱠᱟᱹᱴᱤᱡ᱾ ᱮᱱᱟ ᱚᱲᱟᱜ ᱫᱚ ᱱᱚᱝᱠᱟ ᱥᱟᱡᱟᱣ ᱫᱚ᱾ ᱴᱷᱤᱠ ᱜᱮᱭᱟ, ᱥᱟᱡᱟᱣ ᱧᱚᱜ ᱠᱟᱛᱮᱫ ᱦᱟᱸᱜ ᱵᱷᱟᱹᱜᱤ ᱧᱚᱜ ᱵᱚᱱ ᱯᱷᱳᱴᱳᱜᱼᱟ᱾ ᱟᱫᱚ ᱧᱟᱯᱟᱢᱟᱵᱚᱱ, ᱟᱨᱦᱚᱸ ᱵᱚᱱ ᱧᱟᱯᱟᱢᱟ᱾ ᱦᱳᱭ᱾ ᱫᱚᱥᱨᱟ᱾ ᱫᱚᱥᱨᱟ ᱵᱚᱱ ᱧᱟᱯᱟᱢᱟ᱾ ᱦᱳᱭ᱾ ᱧᱟᱯᱟᱢᱟ ᱟᱞᱟᱝ, ᱧᱟᱯᱟᱢᱮ᱾ ᱦᱮᱸ᱾ ᱧᱟᱯᱟᱢᱟᱞᱟᱝ᱾ ᱧᱟᱯᱟᱢᱟᱞᱟᱝ ᱜᱚᱲᱚᱢ ᱵᱩᱰᱷᱤ, ᱨᱤᱱᱴᱤ ᱵᱩᱰᱷᱤ, ᱦᱟᱺᱰᱤ ᱵᱷᱟᱹᱴᱤ ᱨᱮ᱾ ᱦᱟᱺᱰᱤ ᱵᱷᱟᱹᱴᱤ ᱨᱮ᱾ ᱦᱮᱸ, ᱧᱟᱯᱟᱢᱟ ᱟᱞᱟᱝ᱾ ᱟᱹᱰᱤ ᱮᱴᱟᱜ ᱜᱮ ᱥᱮᱨᱮᱧ, ᱟᱹᱰᱤ ᱮᱴᱟᱜ᱾ ᱥᱮᱨᱮᱧ ᱜᱮ ᱵᱟᱝ ᱵᱚᱱᱫᱚᱜ ᱠᱟᱱᱟ᱾ ᱵᱟᱝ ᱵᱚᱱᱫᱚᱜ ᱠᱟᱱᱟ᱾ ᱚᱠᱟ ᱨᱮᱜᱮ ᱠᱟᱛᱷᱟ ᱵᱚᱱᱫᱚᱜ ᱠᱟᱱᱟ, ᱚᱸᱰᱮ ᱜᱮ ᱥᱮᱨᱮᱧ᱾ ᱟᱪᱪᱷᱟ, ᱪᱮᱫ ᱠᱟᱛᱷᱟᱢ ᱢᱮᱛᱟᱹᱧ ᱫᱚ? ᱱᱚᱸᱰᱮᱢ ᱞᱟᱹᱭ ᱫᱟᱲᱮᱭᱟᱜᱼᱟ ᱥᱮ ᱮᱴᱟᱜ ᱥᱮᱱ ᱞᱟᱝ? ᱵᱟᱝᱟ, ᱱᱚᱸᱰᱮ ᱫᱚ ᱵᱟᱝᱟ᱾ ᱡᱚᱛᱚ ᱦᱚᱲ ᱠᱚ ᱟᱸᱡᱚᱢᱟ ᱢᱟᱥᱮ᱾ ᱪᱚᱞᱚ ᱛᱚᱵᱮ᱾ ᱚᱲᱟᱜ ᱮᱢ ᱤᱫᱤᱭᱮ ᱥᱮ ᱦᱚᱲ ᱠᱚ ᱨᱚᱲ ᱠᱟᱱᱟ᱾ ᱟᱯᱮ ᱜᱚᱲᱚᱢ ᱵᱩᱰᱷᱤ, ᱪᱮᱫ ᱠᱟᱛᱷᱟ ᱛᱟᱨᱮ ᱞᱟᱹᱭᱟᱹᱧ ᱞᱟᱹᱜᱤᱫ? ᱥᱩᱨ ᱛᱮ ᱦᱮᱡ ᱫᱚ᱾ ᱪᱮᱫ ᱠᱟᱛᱷᱟ ᱛᱟᱨᱮ ᱞᱟᱹᱭᱟᱹᱧ ᱞᱟᱹᱜᱤᱫ? ᱢᱟ, ᱟᱸᱡᱚᱢ ᱧᱚᱜ ᱞᱮᱛᱟᱭ ᱜᱤᱧ, ᱟᱹᱲᱤᱥᱚᱜᱼᱟᱭ ᱵᱟᱠᱷᱟᱡ᱾ ᱫᱮᱞᱟ᱾ ᱱᱚᱰᱮ ᱠᱷᱟᱱ ᱜᱮ, ᱱᱚᱰᱮ ᱠᱷᱟᱱ ᱜᱮ ᱩᱱᱠᱤᱱ ᱫᱚ ᱵᱟᱹᱠᱤᱱ ᱦᱤᱡᱩᱜᱼᱟ, ᱦᱟᱱᱟ ᱦᱚᱨ ᱛᱮᱠᱤᱱ ᱪᱟᱞᱟᱣᱮᱱᱟ, ᱵᱩᱡᱷᱟᱹᱣ᱾ ᱚᱠᱚᱭ ᱦᱚᱸ ᱵᱟᱹᱱᱩᱜ ᱠᱚᱣᱟ ᱛᱚ? ᱵᱟᱹᱱᱩᱜ ᱠᱚᱣᱟ ᱱᱚᱰᱮ ᱫᱚ᱾ ᱪᱮᱫ ᱠᱟᱛᱷᱟ ᱢᱟ ᱞᱚᱜᱚᱱ ᱞᱟᱹᱭ ᱢᱮ, ᱤᱧ ᱦᱚᱸ ᱢᱤᱫ ᱥᱮᱱᱤᱧ ᱪᱟᱞᱟᱜ ᱞᱟᱹᱜᱤᱫᱼᱟ, ᱢᱟᱥᱮ ᱞᱟᱹᱭ ᱜᱚᱫ ᱢᱮ᱾ ᱞᱟᱹᱭ ᱟᱹᱢᱟᱹᱧ ᱦᱮᱸ? ᱦᱮᱸ᱾ ᱟᱢ ᱦᱮᱸ? ᱦᱮᱸ᱾ ᱤᱧᱮᱢ ᱥᱤᱵᱤᱞᱤᱧᱟ ᱥᱮ ᱵᱟᱝᱟ? ᱱᱚᱜᱼᱚᱭ ᱱᱚᱣᱟ ᱠᱟᱛᱷᱟ ᱠᱩᱞᱤ ᱛᱮᱜᱮ ᱤᱧ ᱢᱟ ᱠᱚᱲᱟᱢᱮᱢ ᱫᱷᱟᱠ ᱫᱷᱟᱠ ᱦᱚᱪᱚᱭ ᱛᱤᱧᱟ, ᱵᱩᱡᱷᱟᱹᱣ ᱠᱮᱜᱼᱟᱢ? ᱪᱮᱫᱟᱜ? ᱧᱮᱞ ᱢᱮ ᱢᱟᱭᱱᱟ, ᱦᱮᱸ? ᱪᱚᱨᱚᱠ ᱠᱩᱲᱤ ᱫᱚ ᱪᱚᱨᱚᱠ ᱠᱚᱲᱟ ᱨᱮᱠᱚ ᱥᱚᱵᱷᱟᱜᱼᱟ᱾ ᱱᱚᱣᱟ ᱠᱟᱛᱷᱟᱢ ᱵᱟᱰᱟᱭ ᱠᱟᱜᱼᱟ ᱥᱮ ᱵᱟᱝ? ᱟᱨ ᱛᱟᱯᱚᱨᱮ ᱡᱚᱸᱫᱽᱨᱟ ᱠᱚᱲᱟ ᱫᱚ ᱡᱚᱸᱫᱽᱨᱟ ᱠᱩᱲᱤ ᱨᱮᱠᱚ ᱥᱚᱵᱷᱟᱜᱼᱟ᱾ ᱟᱢ ᱫᱚ ᱢᱤᱫᱴᱟᱝ ᱮᱥᱮᱞ ᱢᱟᱨᱥᱟᱞ ᱪᱚᱨᱚᱠ ᱠᱩᱲᱤ ᱠᱟᱱᱟᱢ᱾ ᱤᱧ ᱢᱤᱫᱴᱟᱝ ᱯᱟᱜᱽᱞᱟ ᱞᱮᱠᱟᱧ ᱧᱮᱞᱚᱜ ᱠᱟᱱᱟ, ᱤᱧ ᱥᱟᱞᱟᱜ ᱥᱚᱵᱷᱟ ᱠᱷᱟᱱ ᱢᱟ ᱤᱧ ᱚᱱᱟ ᱠᱷᱟᱹᱛᱤᱨ ᱢᱚᱱᱮ ᱩᱱᱟᱹᱜ ᱵᱟᱭ ᱫᱟᱹᱲ ᱥᱟᱹᱵᱤᱛᱮᱫ ᱛᱤᱧᱟᱭ, ᱵᱩᱡᱷᱟᱹᱣ᱾ ᱪᱮᱫᱟᱜ? ᱢᱚᱱᱮ ᱫᱟᱹᱲ ᱢᱟᱭ ᱥᱮ᱾ ᱫᱟᱹᱲ ᱢᱟᱭ, ᱟᱫᱚ ᱫᱟᱹᱲ ᱢᱟᱭ ᱫᱟᱹᱲᱟᱭ᱾ ᱟᱫᱚ ᱚᱱᱮ ᱵᱟᱝ ᱥᱚᱵᱷᱟᱜ ᱫᱚ᱾ ᱤᱧᱤᱧ ᱥᱚᱵᱷᱟ ᱦᱚᱪᱚᱭ ᱫᱚ᱾ ᱟᱢᱮᱢ ᱥᱚᱵᱷᱟ ᱦᱚᱪᱚᱭ? ᱛᱚᱵᱮ ᱢᱟ ᱪᱮᱫ ᱤᱧ ᱞᱟᱹᱭᱟ, ᱥᱚᱱᱟ ᱨᱮᱱᱟᱜ ᱴᱩᱠᱩᱡ ᱤᱧ ᱧᱟᱢ ᱠᱟᱜ ᱞᱮᱠᱟᱧ ᱵᱩᱡᱷᱟᱹᱣᱟ᱾ ᱵᱩᱡᱷᱟᱹᱣ ᱠᱮᱜᱼᱟᱢ? ᱟᱢ ᱡᱩᱫᱤᱢ ᱥᱚᱵᱷᱟ ᱦᱚᱪᱚᱭᱟ, ᱤᱧᱟᱹᱜ ᱫᱚ ᱪᱮᱫ ᱦᱚᱸ ᱞᱟᱹᱭ ᱨᱮᱱᱟᱜ ᱜᱮ ᱵᱟᱹᱱᱩᱜᱼᱟ᱾ ᱮ ᱵᱟᱹᱞᱩ, ᱤᱧ ᱪᱮᱫ ᱤᱧ ᱢᱮᱱᱮᱫ ᱛᱟᱦᱮᱸ ᱢᱟᱥᱮ? ᱦᱮᱸ᱾ ᱤᱧ ᱥᱮ ᱠᱤᱪᱷᱤ ᱜᱟᱱ ᱯᱩᱭᱥᱟᱹᱧ ᱫᱚᱨᱠᱟᱨᱚᱜ ᱠᱟᱱᱟ᱾ ᱯᱩᱭᱥᱟᱹ? ᱦᱳᱭ᱾ ᱠᱤᱪᱷᱤ ᱜᱟᱱ ᱯᱩᱭᱥᱟᱹ ᱢᱟᱱᱮ ᱛᱤᱱᱟᱹᱜ? 5 ᱴᱟᱠᱟ, 10 ᱴᱟᱠᱟ, ᱤᱱᱟᱹᱜ ᱥᱮ ᱟᱨᱦᱚᱸ ᱡᱟᱹᱥᱛᱤ ᱧᱚᱜ? ᱵᱟᱝᱟ, ᱰᱷᱮᱨ ᱧᱚᱜ ᱜᱮ᱾ ᱰᱷᱮᱨ ᱧᱚᱜ ᱫᱚ ᱛᱤᱱᱟᱹᱜ? ᱰᱷᱮᱨ ᱧᱚᱜ ᱫᱚ ᱤᱱᱟᱹ 10,000 ᱜᱟᱱ᱾ 10,000? ᱵᱟᱯ ᱵᱟᱯᱟ, ᱵᱚᱦᱚᱜ ᱮᱢ ᱵᱟᱹᱫᱩᱨ ᱦᱚᱪᱚ ᱠᱤᱫᱤᱧᱟ᱾ ᱢᱟᱱᱮ ᱤᱧᱟᱹᱜ ᱵᱚᱦᱚᱜ ᱨᱮᱱᱟᱜ ᱩᱵ ᱦᱚᱸ 10,000 ᱴᱤ ᱫᱚ ᱵᱟᱹᱱᱩᱜᱼᱟ, ᱵᱩᱡᱷᱟᱹᱣ᱾ ᱱᱮᱛᱟᱨ ᱢᱟ ᱱᱚᱜᱼᱚᱭ ᱱᱟᱛᱮ ᱚᱱᱟ ᱴᱮᱱᱥᱚᱱ ᱛᱮ ᱱᱟᱛᱮ ᱠᱚᱧ ᱪᱟᱰᱨᱟ ᱤᱫᱤᱜ ᱠᱟᱱ ᱠᱷᱟᱱ ᱱᱚᱣᱟ ᱩᱵ ᱦᱚᱸ ᱠᱚᱢ ᱤᱫᱤᱜ ᱠᱟᱱᱟ, ᱵᱩᱡᱷᱟᱹᱣ ᱠᱮᱜᱼᱟᱢ? ᱵᱟᱝᱟ, ᱴᱷᱤᱠ ᱜᱮᱭᱟ᱾ 5,000 ᱜᱟᱱ ᱯᱟᱞᱮ ᱢᱮᱱᱟᱜᱼᱟ᱾ ᱴᱷᱤᱠ ᱜᱮᱭᱟ᱾ ᱵᱩᱡᱷᱟᱹᱣ ᱠᱮᱜᱼᱟᱢ? ᱡᱟᱦᱟᱱᱟᱜ ᱜᱮᱢ ᱞᱟᱹᱭ ᱠᱮᱫ, ᱦᱮᱸ? 10,000 ᱫᱚ ᱵᱟᱝᱟ, ᱩᱵ ᱛᱤᱱᱟᱹᱜ ᱢᱮᱱᱟᱜᱼᱟ, ᱚᱱᱟ ᱨᱮᱱᱟᱜ ᱟᱫᱷᱟ ᱜᱟᱱ ᱫᱚᱧ ᱫᱟᱲᱮᱭᱟᱜᱼᱟ᱾ ᱢᱟᱛᱨᱚ? ᱢᱟᱱᱮ ᱛᱤᱱᱟᱹᱜ? ᱥᱟᱹᱨᱤ ᱠᱟᱛᱷᱟᱧ ᱞᱟᱹᱭᱮᱜᱼᱟ, 1,000, 2,000, 2,000 ᱜᱟᱱᱤᱧ ᱮᱢ ᱫᱟᱲᱮᱭᱟᱢᱟ᱾ 2,000 ᱫᱚ ᱵᱟᱝᱟ᱾ ᱟᱪᱪᱷᱟ, ᱦᱟᱯᱮ, ᱢᱤᱫᱴᱟᱝ ᱠᱟᱛᱷᱟ ᱮᱢ ᱢᱟᱲᱟᱝ ᱨᱮ ᱚᱱᱟ ᱦᱚᱧ ᱠᱩᱞᱤ ᱧᱚᱜ ᱢᱮᱭᱟ᱾ ᱟᱢ ᱫᱚ ᱪᱮᱫ ᱮᱢ ᱪᱤᱠᱟᱹᱭᱟ ᱱᱚᱣᱟ ᱯᱩᱭᱥᱟᱹ? ᱪᱮᱫ ᱤᱧ ᱪᱤᱠᱟᱹᱭᱟ ᱵᱟᱝ? ᱦᱮᱸ? ᱪᱮᱫ ᱤᱧ ᱪᱤᱠᱟᱹᱭᱟ ᱢᱟᱱᱮ, ᱤᱧ ᱥᱮ ᱱᱚᱜᱼᱚᱭ ᱱᱚᱰᱮ ᱞᱟᱡ ᱦᱟᱹᱥᱩᱧ ᱠᱟᱱᱟ᱾ ᱟᱪᱪᱷᱟ, ᱞᱟᱡ ᱦᱟᱹᱥᱩᱭᱮᱫ ᱢᱮᱭᱟ᱾ ᱱᱚᱣᱟ 2,000 ᱛᱮᱫᱚ ᱨᱟᱱᱮᱢ ᱟᱹᱜᱩᱭᱟ? ᱦᱳᱭ᱾ ᱟᱪᱪᱷᱟ, ᱴᱷᱤᱠ ᱜᱮᱭᱟ, ᱚᱱᱟ ᱢᱟ ᱠᱟᱛᱷᱟ ᱜᱮ᱾ ᱛᱟᱯᱚᱨᱮ, ᱦᱮᱸ? ᱟᱢ ᱜᱮ ᱞᱟᱹᱭ ᱢᱮᱥᱮ᱾ ᱦᱮᱸ᱾ ᱡᱩᱫᱤ ᱟᱢ ᱤᱧᱮᱢ ᱥᱤᱵᱤᱞᱤᱧ ᱠᱟᱱᱟ, ᱦᱮᱸ᱾ ᱤᱧ ᱟᱢᱤᱧ ᱥᱤᱵᱤᱞᱟᱢ ᱠᱟᱱᱟ᱾ ᱦᱮᱸ᱾ ᱡᱩᱫᱤ ᱱᱚᱣᱟ ᱦᱟᱹᱥᱩ ᱛᱮ ᱤᱧ ᱡᱟᱦᱟᱸ ᱛᱤᱥᱤᱧ ᱜᱚᱡ ᱮᱢᱟᱱᱚᱜᱼᱟ᱾ ᱦᱳᱭ, ᱚᱱᱟ ᱢᱟ ᱠᱟᱛᱷᱟ ᱜᱮ᱾ ᱦᱮᱸ᱾ ᱵᱟᱝᱟ, ᱵᱮᱥᱚᱜ ᱟᱹᱧ᱾ ᱟᱢ ᱴᱷᱮᱡ ᱦᱚᱸ ᱯᱩᱭᱥᱟᱹ ᱛᱟᱦᱮᱸ ᱵᱟᱲᱟᱜ ᱜᱮᱭᱟ᱾ ᱤᱧ ᱴᱷᱮᱱ ᱯᱩᱭᱥᱟᱹ ᱫᱚ ᱢᱮᱱᱟᱜ ᱜᱮᱭᱟ᱾ ᱛᱟᱯᱚᱨᱮ? ᱵᱟᱹᱱᱩᱜᱼᱟ ᱢᱮᱱᱛᱮ ᱫᱚ ᱵᱟᱝᱟ᱾ ᱪᱤᱠᱟᱹᱭᱮᱱᱟ? ᱟᱫᱚ ᱤᱧᱟᱹᱜ ᱢᱳᱵᱟᱭᱤᱞ ᱨᱮ ᱢᱮᱱᱟᱜᱼᱟ᱾ ᱢᱳᱵᱟᱭᱤᱞ ᱨᱮ ᱢᱮᱱᱟᱜᱼᱟ? ᱚᱱᱟ ᱛᱮᱜᱮ ᱯᱷᱳᱱ ᱯᱮ ᱛᱮ ᱨᱟᱱ ᱠᱤᱨᱤᱧ ᱢᱮ᱾ ᱵᱟᱝ ᱜᱟᱱᱚᱜ ᱠᱟᱱ ᱫᱚ᱾ ᱵᱟᱝ ᱜᱟᱱᱚᱜ ᱠᱟᱱᱟ? ᱯᱷᱳᱱ ᱯᱮ ᱵᱟᱝ ᱜᱟᱱᱚᱜ ᱠᱟᱱᱟ? ᱵᱟᱝ ᱜᱟᱱᱚᱜ ᱠᱟᱱᱟ᱾ ᱪᱮᱫᱟᱜ? ᱤᱧᱟᱹᱜ ᱢᱟ ᱢᱟᱱᱮ 5G phone ᱛᱤᱧ᱾ ᱦᱳᱭ᱾ ᱚᱱᱟ 4G tower ᱮ ᱧᱟᱢᱮᱫ ᱠᱷᱟᱹᱛᱤᱨ ᱛᱮᱜᱮ ᱯᱩᱭᱥᱟᱹ ᱵᱟᱹᱧ ᱚᱰᱚᱠ ᱫᱟᱲᱮᱭᱟᱜ ᱠᱟᱱᱟ᱾ ᱡᱩᱫᱤ ᱢᱟᱱᱮ 5G tower ᱞᱟᱜᱟᱜᱼᱟ ᱥᱮ, ᱦᱮᱸ᱾ ᱛᱚᱵᱮ ᱧᱟᱢᱟᱭ ᱡᱩᱫᱤ ᱚᱰᱚᱠ ᱫᱟᱲᱮᱭᱟᱜ ᱟᱹᱧ᱾ ᱚᱦᱚ, ᱠᱟᱛᱷᱟᱧ ᱵᱩᱡᱷᱟᱹᱣ ᱠᱮᱜᱼᱟ᱾ ᱢᱟᱱᱮ 5G network ᱮ ᱧᱟᱢ ᱠᱷᱟᱱ ᱫᱚ ᱯᱩᱭᱥᱟᱹ ᱪᱟᱞᱟᱜᱼᱟ ᱯᱷᱳᱱ ᱯᱮ ᱛᱮ᱾ ᱟᱨ ᱵᱟᱠᱷᱟᱡ ᱫᱚ ᱮᱴᱟᱜ ᱴᱟᱣᱟᱨ ᱨᱮᱫᱚ ᱵᱟᱭ ᱧᱟᱢᱟ᱾ ᱵᱟᱭ ᱜᱟᱱᱚᱜᱼᱟ᱾ ᱟᱢᱟᱜ ᱫᱚ? ᱤᱧᱟᱹᱜ ᱫᱚ ᱡᱟᱦᱟᱱᱟᱜ ᱜᱮ ᱢᱤᱫᱴᱟᱝ ᱠᱷᱩᱱᱴᱤ ᱛᱟᱦᱮᱱ ᱨᱮᱦᱚᱸᱭ ᱧᱟᱢ ᱜᱮᱭᱟᱭ᱾ ᱧᱟᱢ ᱜᱮᱭᱟ᱾ ᱢᱟᱱᱮ ᱯᱩᱭᱥᱟᱹ ᱪᱟᱞᱟᱜᱼᱟ ᱦᱟᱱᱟ ᱯᱟᱥᱴᱟ, ᱵᱩᱡᱷᱟᱹᱣ? ᱥᱟᱹᱨᱤ? ᱦᱳᱭ᱾ ᱛᱚᱵᱮ ᱵᱷᱮᱡᱟᱣᱟᱹᱧ ᱢᱮᱥᱮ, ᱵᱷᱮᱡᱟ ᱩᱛᱟᱹᱨ᱾ ᱦᱮᱸ, ᱵᱷᱮᱡᱟᱣᱟᱹᱧ ᱢᱮ᱾ ᱛᱤᱥᱚᱜ ᱛᱟᱢ ᱫᱚᱨᱠᱟᱨ? ᱛᱮᱦᱮᱧ ᱩᱛᱟᱹᱨ ᱜᱮ᱾ ᱛᱮᱦᱮᱧ ᱜᱮ? ᱧᱮᱞ ᱢᱮ, ᱢᱟᱭᱱᱚ, ᱱᱚᱣᱟ ᱫᱚᱧ ᱵᱷᱮᱡᱟᱣᱟᱢ ᱠᱟᱱᱟ, ᱵᱩᱡᱷᱟᱹᱣ? ᱪᱮᱫ ᱦᱤᱥᱟᱹᱵ ᱛᱮ ᱢᱟᱥᱮ? ᱪᱮᱫ ᱦᱤᱥᱟᱹᱵ? ᱚᱱᱮ ᱡᱮ ᱠᱩᱥᱤ ᱠᱟᱛᱷᱟᱢ ᱞᱟᱹᱭ ᱠᱮᱫ ᱫᱚ, ᱦᱮᱸ? ᱤᱧ ᱦᱚᱸ ᱛᱚᱵᱮ ᱦᱟᱸᱜ ᱤᱧ ᱠᱩᱥᱤ ᱤᱫᱤᱭᱟᱢ ᱠᱟᱱᱟ, ᱵᱩᱡᱷᱟᱹᱣ? ᱟᱫᱚ ᱦᱟᱸᱜ ᱯᱩᱭᱥᱟᱹᱧ ᱵᱷᱮᱡᱟ ᱤᱫᱤᱭᱟᱢ ᱠᱟᱱ, ᱢᱟᱱᱮᱧ ᱠᱩᱥᱤ ᱤᱫᱤᱭᱟᱢ ᱠᱟᱱᱟ, ᱦᱮᱸ? ᱟᱨ ᱤᱱᱟᱹ ᱛᱟᱭᱚᱢ ᱛᱮ ᱦᱟᱸᱜ ᱟᱞᱚᱢ ᱵᱟᱝᱟᱣᱤᱧᱟ᱾ ᱵᱟᱝᱟ, ᱵᱟᱝᱟ᱾ ᱦᱳᱭ᱾ ᱚᱱᱠᱟ ᱫᱚ ᱵᱟᱝᱟ᱾ ᱚ, ᱴᱷᱤᱠ ᱜᱮᱭᱟ ᱛᱚᱵᱮ᱾ ᱡᱟᱦᱟᱸ ᱞᱟᱝ ᱨᱚᱯᱚᱲᱮᱱᱟ, ᱤᱱᱟᱹ ᱢᱤᱫᱴᱮᱱ ᱜᱮ᱾ ᱨᱚᱯᱚᱲ ᱯᱷᱟᱭᱱᱟᱞ ᱨᱚᱯᱚᱲ ᱠᱟᱱᱟ ᱱᱚᱣᱟ ᱫᱚ᱾ ᱥᱟᱠᱥᱮᱥᱯᱷᱩᱞ, ᱧᱮᱞ ᱢᱮ᱾ ᱦᱚᱸ᱾ ᱪᱟᱞᱟᱣᱮᱱᱟ᱾ ᱜᱟᱱ ᱠᱟᱱᱟ᱾ ᱦᱳᱭ᱾ ᱨᱟᱱ ᱯᱷᱟᱨᱪᱟᱜ ᱢᱮ, ᱫᱟᱢ ᱧᱚᱜᱟᱜ ᱨᱟᱱ ᱟᱹᱜᱩᱭ ᱛᱮ, ᱦᱮᱸ? ᱦᱳᱭ, ᱦᱳᱭ, ᱦᱳᱭ᱾ ᱴᱷᱤᱠ ᱜᱮᱭᱟ᱾ ᱱᱚᱰᱮ ᱦᱟᱹᱥᱩᱧ ᱠᱟᱱᱟ ᱥᱮ, ᱚᱱᱟ ᱦᱟᱹᱥᱩ ᱪᱟᱵᱟᱜ ᱛᱤᱧᱟ᱾ ᱢᱟ ᱛᱚᱵᱮ, ᱦᱮᱸ? ᱦᱮᱸ, ᱪᱟᱞᱟᱣ ᱩᱛᱟᱹᱨ᱾ ᱪᱟᱞᱟᱣ ᱩᱛᱟᱹᱨ ᱠᱟᱹᱱᱟᱹᱧ, ᱦᱳᱭ᱾ ᱪᱟᱞᱟᱣ ᱩᱛᱟᱹᱨ᱾ ᱦᱳᱭ, ᱢᱟ᱾ ᱟᱨ ᱢᱤᱫ ᱫᱤᱱ ᱞᱟᱝ ᱨᱚᱯᱚᱲᱟ᱾ ᱟᱨ ᱢᱤᱫ ᱫᱤᱱ᱾ ᱟᱨ ᱢᱤᱫ ᱫᱤᱱ᱾ ᱦᱮᱸ᱾ ᱦᱤᱡᱩᱜ ᱟᱹᱧ᱾ ᱦᱚᱸ, ᱦᱚᱸ, ᱢᱟ᱾ ᱛᱟᱨᱯᱚᱨ ᱪᱟᱞᱟᱣ ᱩᱛᱟᱹᱨ ᱮᱱᱟᱭ᱾ ᱟᱨ ᱢᱤᱫ ᱯᱚᱫᱤᱧ ᱨᱚᱯᱚᱲ ᱠᱚᱜᱼᱟ ᱦᱩᱱᱟᱹᱝ, ᱞᱚᱜᱚᱱ ᱮᱱᱟᱭ ᱪᱮᱫ ᱪᱚᱝ ᱦᱚᱸ᱾ ᱵᱟᱝᱟ, ᱢᱟᱭᱱᱚ ᱵᱮᱥ ᱠᱩᱲᱤ ᱜᱮ, ᱡᱟᱦᱟᱸᱧ ᱟᱸᱡᱚᱢ ᱵᱟᱲᱟ ᱠᱟᱜᱼᱟ᱾ ᱦᱟᱯᱮ, ᱡᱟᱦᱟᱸ ᱜᱚᱫ ᱟᱠᱟᱱ ᱜᱮ, ᱤᱧ ᱦᱚᱸ ᱤᱧᱟᱹᱜ ᱠᱟᱹᱢᱤᱧ ᱧᱮᱞ ᱧᱚᱜ ᱞᱮᱜᱮ᱾ ᱜᱟᱯᱟ ᱠᱚᱥᱮᱱ ᱫᱩᱥᱨᱟᱹᱧ ᱠᱟᱛᱷᱟᱜᱼᱟ ᱦᱟᱸᱜ᱾ ᱩᱠᱩᱨᱤᱡ ᱭᱟ, ᱱᱚᱣᱟ ᱢᱟ ᱵᱟᱝ ᱥᱴᱟᱨᱴᱚᱜ ᱠᱟᱱ ᱫᱚ᱾ ᱱᱚᱣᱟ ᱫᱚ ᱚᱠᱚᱭᱟᱜ ᱜᱟᱹᱰᱤ ᱠᱟᱱᱟ? ᱡᱟᱦᱟᱸᱧ ᱟᱸᱡᱚᱢ ᱵᱟᱲᱟ ᱟᱠᱟᱫᱼᱟ, ᱢᱟᱱᱮ ᱱᱚᱣᱟ ᱯᱮᱴᱨᱳᱞ ᱞᱮᱠᱷᱟᱱ ᱜᱮ ᱥᱴᱟᱨᱴᱚᱜᱼᱟ, ᱪᱟᱹᱞᱩᱜᱼᱟ᱾ ᱱᱤᱭᱟᱹ ᱦᱟᱲᱟᱢ ᱡᱚᱱᱚᱢ ᱨᱮ ᱡᱩᱫᱤ ᱱᱚᱝᱠᱟᱱ ᱜᱟᱹᱰᱤᱧ ᱦᱟᱛᱟᱣ ᱠᱮᱭᱟ ᱦᱩᱛᱠᱟᱹᱢ, ᱟᱹᱰᱤ ᱱᱟᱯᱟᱭ ᱠᱚᱜᱼᱟ᱾ ᱮ ᱜᱚᱲᱚᱢ ᱦᱟᱲᱟᱢ, ᱪᱤᱠᱟᱹᱭᱟᱢ ᱚᱱᱟ ᱜᱟᱹᱰᱤ ᱪᱮᱛᱟᱱ ᱨᱮᱫᱚ? ᱮ ᱜᱟᱹᱰᱤ, ᱮ ᱜᱚᱲᱚᱢ ᱠᱩᱲᱤ, ᱱᱚᱣᱟ ᱜᱟᱹᱰᱤᱧ ᱧᱮᱞᱮᱜᱼᱟ ᱵᱩᱡᱷᱟᱹᱣ, ᱱᱚᱣᱟ ᱦᱟᱲᱟᱢ ᱡᱚᱱᱚᱢ ᱨᱮ ᱡᱩᱫᱤ ᱜᱟᱹᱰᱤ, ᱱᱚᱝᱠᱟᱱ ᱜᱟᱹᱰᱤ ᱦᱩᱛᱠᱟᱹᱢᱤᱧ ᱠᱤᱨᱤᱧ ᱡᱚᱝᱟ ᱦᱩᱛᱠᱟᱹᱢ, ᱟᱹᱰᱤ ᱱᱟᱯᱟᱭ ᱠᱚᱜᱼᱟ᱾ ᱦᱟᱴ ᱵᱟᱨ ᱛᱤᱱᱟᱹᱜ ᱢᱟᱥᱮ ᱥᱟᱭᱠᱮᱞ ᱠᱚᱛᱮ ᱫᱚᱢ ᱞᱮᱵᱮᱫ ᱵᱟᱲᱟᱭᱟ? ᱟᱫᱚ ᱱᱚᱣᱟ ᱜᱟᱹᱰᱤ ᱦᱟᱛᱟᱣ ᱥᱟᱱᱟᱭᱮᱫ ᱢᱮᱭᱟ ᱥᱮ? ᱦᱟᱛᱟᱣ ᱫᱚ, ᱦᱳᱭ, ᱱᱚᱝᱠᱟᱱᱟᱜ ᱜᱮ ᱦᱩᱛᱠᱟᱹᱢᱤᱧ ᱪᱟᱹᱞᱩ ᱥᱟᱱᱟᱧ ᱠᱟᱱᱟ, ᱱᱚᱣᱟ ᱦᱟᱲᱟᱢ ᱱᱚᱝᱠᱟᱱᱟᱜ ᱜᱮ? ᱦᱳᱭ, ᱦᱳᱭ᱾ ᱦᱳᱭ, ᱱᱚᱣᱟ ᱫᱚ ᱤᱧᱟᱹᱜ ᱠᱟᱱᱟ᱾ ᱟᱢᱟᱜ? ᱦᱳᱭ᱾ ᱚ, ᱮ ᱵᱟᱵᱟ, ᱦᱟᱯᱮ ᱥᱮ, ᱦᱟᱯᱮ ᱥᱮ, ᱦᱟᱯᱮ ᱥᱮᱧ ᱡᱚᱠᱷᱟ ᱵᱤᱰᱟᱹᱣ ᱞᱮᱱ ᱜᱮ᱾ ᱪᱮᱫ? ᱜᱟᱱᱚᱜ ᱠᱟᱱᱟ? ᱦᱳᱭ, ᱦᱳᱭ, ᱜᱟᱱᱚᱜ ᱠᱟᱱᱟ, ᱜᱟᱱᱚᱜ ᱠᱟᱱᱟ᱾ ᱦᱟᱛᱟᱣ ᱟᱢ ᱥᱮ ᱟᱫᱚ? ᱟᱫᱚ ᱜᱚᱲᱚᱢ ᱟᱫᱚᱢ ᱤᱢᱟᱹᱧᱟ? ᱟᱫᱚᱢ ᱞᱟᱹᱭ ᱠᱷᱟᱱ ᱫᱚ ᱦᱩᱱᱟᱹᱝ ᱮᱢᱟᱢ ᱜᱤᱭᱟᱹᱧ ᱟᱫᱚ᱾ ᱚ, ᱴᱷᱤᱠ ᱜᱮᱭᱟ᱾ ᱚ, ᱵᱩᱡᱷᱟᱹᱣ᱾ ᱮ ᱜᱚᱲᱚᱢ, ᱦᱳᱭ᱾ ᱧᱮᱞ ᱢᱮᱥᱮ, ᱟᱢᱟᱜ ᱩᱱᱟᱹᱜ ᱫᱩᱠ ᱨᱮ ᱢᱮᱱᱟᱢ ᱨᱮᱦᱚᱸ ᱞᱟᱸᱫᱟ ᱟᱛᱮ ᱜᱮᱢ ᱨᱚᱲᱮᱜᱼᱟ᱾ ᱮ ᱜᱚᱲᱚᱢ, ᱟᱢ ᱛᱤᱱᱟᱹᱜ ᱫᱤᱱ ᱨᱮ ᱵᱩᱲᱦᱤ ᱛᱟᱢᱮ ᱜᱚᱡ ᱵᱟᱹᱜᱤᱭᱟᱫ ᱢᱮᱭᱟ ᱢᱟᱥᱮ? ᱟᱢᱟᱜ ᱢᱚᱱᱮ ᱨᱮ ᱫᱩᱠ ᱜᱮ ᱵᱟᱢ ᱵᱩᱡᱷᱟᱹᱣᱮᱜᱼᱟ? ᱟᱞᱚᱢ ᱞᱟᱹᱭᱟ, ᱟᱞᱚᱢ ᱞᱟᱹᱭᱟ, ᱫᱩᱠ ᱠᱟᱛᱷᱟ ᱟᱞᱚᱢ ᱞᱟᱹᱭᱟ, ᱩᱱᱤ ᱵᱩᱲᱦᱤᱭᱟᱜ ᱠᱟᱛᱷᱟ ᱟᱞᱚᱢ ᱩᱭᱦᱟᱹᱨᱟᱹᱧᱟ ᱥᱮ᱾ ᱤᱧ ᱠᱷᱟᱹᱞᱤ ᱩᱱᱤ ᱵᱩᱲᱦᱤ ᱡᱟᱦᱟᱸ ᱛᱤᱥ ᱦᱤᱞᱳᱜ ᱠᱷᱚᱱᱮ ᱵᱟᱹᱜᱤ ᱠᱟᱣᱫᱤᱧᱟ, ᱚᱠᱚᱭ ᱴᱷᱮᱱ ᱱᱚᱣᱟ ᱠᱟᱛᱷᱟᱧ ᱞᱟᱹᱭᱟ ᱢᱟᱥᱮ? ᱚᱠᱚᱭ ᱴᱷᱮᱱᱤᱧ ᱞᱟᱹᱭᱟ ᱱᱚᱣᱟ ᱵᱚᱭᱚᱥ ᱨᱮ? ᱚᱠᱚᱭ ᱟᱸᱡᱚᱢ ᱛᱟᱢᱟ? ᱟᱢᱟᱜ ᱯᱷᱳᱱ ᱱᱚᱢᱵᱚᱨ ᱤᱢᱟᱹᱧ ᱢᱮᱥᱮ, ᱫᱩᱠ ᱥᱩᱠ ᱞᱟᱝ ᱨᱚᱯᱚᱲ ᱵᱟᱲᱟᱜᱼᱟ᱾ ᱤᱧᱟᱹᱜ ᱯᱷᱳᱱ? ᱦᱳᱭ᱾ ᱟᱫᱚ ᱢᱚᱱᱮ ᱨᱟᱲᱮᱡ ᱞᱮᱠᱟ ᱡᱟᱦᱟᱸ ᱛᱤᱥᱚᱜ ᱞᱟᱝ ᱨᱚᱯᱚᱲ ᱵᱟᱲᱟᱜᱼᱟ ᱟᱫᱚ᱾ ᱮ ᱯᱟᱯᱟ, ᱦᱟᱯᱮ, ᱦᱟᱯᱮ᱾ ᱫᱮᱥᱮ, ᱫᱮᱥᱮ᱾ ᱦᱟᱯᱮ ᱥᱮ᱾ ᱦᱟᱯᱮ, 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 ᱱᱚᱰᱮ ᱧᱮᱞᱮᱧ᱾ ᱱᱚᱜᱼᱚᱭ ᱜᱚᱲᱚᱢ, ᱱᱚᱣᱟ ᱱᱚᱢᱵᱚᱨ᱾ ᱱᱚᱣᱟ ᱱᱚᱢᱵᱚᱨ? ᱦᱳᱭ, ᱦᱳᱭ, ᱦᱳᱭ᱾ ᱦᱚᱸ, ᱦᱚᱸ᱾ ᱮ ᱜᱚᱲᱚᱢ᱾ ᱦᱳᱭ᱾ ᱨᱚᱯᱚᱲ ᱢᱟᱞᱟᱝ ᱨᱚᱯᱚᱲᱟ, ᱢᱮᱱᱠᱷᱟᱱ ᱤᱧᱟᱹᱜ ᱢᱟ ᱨᱤᱪᱟᱨᱡᱽ ᱵᱟᱹᱱᱩᱜ ᱟᱹᱱᱤᱡ᱾ ᱨᱤᱪᱟᱨᱡᱽ ᱵᱟᱹᱱᱩᱜ ᱟᱹᱱᱤᱡ? ᱪᱟᱵᱟ ᱩᱛᱟᱹᱨ ᱟᱠᱟᱱᱟ, ᱵᱟᱨᱥᱤᱧ ᱜᱟᱱ ᱦᱩᱭᱮᱱᱟ᱾ ᱪᱟᱵᱟ ᱩᱛᱟᱹᱨ ᱟᱠᱟᱱᱟ? ᱯᱩᱨᱟᱹ ᱪᱟᱵᱟ ᱟᱠᱟᱱᱟ᱾ ᱦᱮᱸ᱾ ᱜᱚᱲᱚᱢ, ᱟᱫᱚ ᱛᱤᱱᱟᱹᱜ ᱯᱩᱭᱥᱟᱹᱢ ᱨᱤᱪᱟᱨᱡᱟᱜ ᱠᱟᱱᱟ? ᱤᱧ ᱵᱟ? ᱦᱳᱭ᱾ ᱤᱧ ᱫᱚ 500 ᱴᱟᱠᱟᱧ ᱨᱤᱪᱟᱨᱡᱮᱫ ᱛᱟᱦᱮᱸᱫ᱾ 500? ᱢᱮᱱᱟᱜᱼᱟ? 500 ᱢᱮᱱᱟᱜ ᱜᱮᱭᱟ ᱜᱚᱲᱚᱢ, ᱵᱩᱡᱷᱟᱹᱣ ᱥᱮ? ᱢᱮᱱᱟᱜ ᱩᱛᱟᱹᱨᱟ ᱵᱟ? ᱢᱮᱱᱟᱜ ᱩᱛᱟᱹᱨᱟ᱾ ᱵᱷᱚᱛᱟ, ᱛᱮᱦᱮᱧ ᱜᱮ ᱵᱷᱚᱛᱟᱧ ᱟᱛᱟᱝ ᱟᱹᱜᱩ ᱠᱮᱜᱼᱟ, ᱵᱩᱡᱷᱟᱹᱣ? ᱯᱩᱨᱟᱹ ᱴᱷᱮᱢᱟ ᱟᱛᱮ ᱜᱮᱢ ᱫᱟᱬᱟᱱ ᱠᱟᱱᱟ᱾ ᱴᱷᱮᱢᱟ ᱟᱛᱮ ᱫᱚ 500 ᱫᱚ ᱚᱲᱟᱜ ᱨᱤᱧ ᱫᱚᱦᱚ ᱠᱟᱫᱟ, ᱟᱨ 500 ᱫᱚ ᱠᱷᱩᱪᱨᱟᱹᱧ ᱯᱟᱱᱛᱮ ᱵᱟᱲᱟᱭᱟ, ᱦᱟᱺᱰᱤ ᱠᱚ ᱧᱩ ᱵᱟᱲᱟᱭᱟ, ᱦᱩᱛᱠᱟᱹᱢ, ᱵᱩᱡᱷᱟᱹᱣ ᱥᱮ? ᱚ, ᱦᱟᱺᱰᱤ ᱧᱩ ᱵᱟᱠᱷᱨᱟ? ᱦᱳᱭ, ᱦᱳᱭ, ᱦᱳᱭ᱾ ᱢᱟᱥᱮ ᱜᱚᱲᱚᱢ, ᱤᱧ ᱮᱢ ᱮᱢᱟᱫᱤᱧᱟ᱾ ᱪᱮᱫ ᱦᱚᱸ ᱵᱟᱝ ᱠᱟᱱᱟ, ᱟᱫᱚ ᱜᱚᱲᱚᱢ ᱠᱩᱲᱤ ᱠᱟᱱ ᱛᱤᱧ ᱫᱚ, ᱟᱫᱚ ᱞᱟᱝ ᱠᱟᱛᱷᱟᱜᱼᱟ᱾ ᱦᱳᱭ᱾ ᱮ ᱜᱚᱲᱚᱢ, ᱦᱳᱭ᱾ ᱟᱫᱚ ᱧᱤᱫᱟᱹ 12ᱴᱟ ᱯᱚᱨᱮ ᱜᱮᱞᱟᱝ ᱨᱚᱯᱚᱲᱟ᱾ ᱦᱮᱸ? ᱚᱱᱟᱜᱮ ᱴᱷᱤᱠ ᱚᱠᱛᱚ ᱫᱚ᱾ ᱦᱳᱭ᱾ ᱮ ᱜᱚᱲᱚᱢ, ᱤᱧ ᱢᱟ ᱧᱤᱫᱟᱹ 12ᱴᱟ ᱯᱟᱨᱚᱢ ᱞᱮᱠᱷᱟᱱ ᱜᱮ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜ ᱠᱟᱱᱟ᱾ ᱥᱟᱹᱨᱤ? ᱟᱫᱚ ᱠᱷᱟᱹᱞᱤ ᱦᱟᱱᱛᱮ ᱟᱹᱧ, ᱱᱟᱛᱮ ᱟᱹᱧ, ᱚᱱᱟ ᱵᱤᱪᱷᱱᱟᱹ ᱨᱮ ᱡᱟᱹᱯᱤᱫ ᱜᱮ ᱵᱟᱝ ᱦᱤᱡᱩᱜ ᱛᱤᱧᱟ᱾ ᱨᱚᱯᱚᱲᱟᱞᱟᱝ ᱛᱚᱵᱮ ᱱᱮᱛᱟᱨ ᱫᱚ᱾ ᱚᱱᱟ ᱚᱠᱛᱚ ᱞᱟᱝ ᱨᱚᱯᱚᱲᱟ᱾ ᱦᱚᱸ, ᱦᱚᱸ, ᱦᱚᱸ᱾ ᱤᱧ ᱦᱚᱸ ᱡᱟᱦᱩ ᱱᱚᱣᱟ ᱵᱚᱭᱚᱥ ᱨᱮ ᱜᱚᱲᱚᱢ ᱠᱩᱲᱤ ᱥᱟᱞᱟᱜ ᱤᱧ ᱨᱚᱯᱚᱲᱟ᱾ ᱴᱷᱤᱠ ᱜᱮᱭᱟ ᱜᱚᱲᱚᱢ, ᱢᱟ ᱛᱚᱵᱮ ᱢᱤᱫ ᱫᱷᱟᱨᱮ ᱢᱮ, ᱱᱤᱛᱚᱜ ᱫᱚ ᱤᱧᱟᱹᱜ ᱜᱟᱹᱰᱤ ᱨᱮ ᱯᱟᱹᱨᱤ ᱫᱮᱡ ᱦᱚᱪᱚᱣᱟᱹᱧ ᱢᱮ᱾ ᱫᱮᱡᱚᱜ? ᱟᱢ ᱜᱮᱢ ᱫᱮᱡ ᱮᱱ᱾ ᱦᱳᱭ, ᱴᱷᱤᱠ ᱜᱮᱭᱟ, ᱢᱟ᱾ ᱢᱟ, ᱦᱳᱭ᱾ ᱢᱟ᱾ ᱮ ᱜᱚ᱾ ᱦᱳᱭ, ᱢᱟ᱾ ᱪᱤᱴᱤᱝ ᱟᱠᱟᱫᱤᱧᱟᱢ ᱵᱟ? ᱛᱮᱦᱮᱧ ᱫᱚ ᱟᱯᱮ ᱟᱹᱛᱩᱧ ᱥᱮᱴᱮᱨ ᱟᱠᱟᱱᱟ᱾ ᱥᱟᱞᱟ ᱯᱩᱭᱥᱟᱹ ᱟᱢᱮᱢ ᱯᱷᱳᱱ ᱯᱮ ᱦᱚᱪᱚ ᱠᱤᱫᱤᱧᱟ, ᱭᱟ ᱠᱚᱢ ᱥᱚᱢ ᱢᱟ ᱵᱟᱝ ᱫᱚ, 25,000 ᱴᱟᱠᱟ᱾ ᱫᱮᱠᱷᱤ ᱢᱩᱪᱟᱹᱫ ᱨᱮᱢ ᱥᱩᱭᱤᱪ ᱚᱯᱷ ᱟᱠᱟᱫ᱾ ᱛᱮᱦᱮᱧ ᱫᱚ ᱠᱩᱞᱤ ᱠᱩᱞᱤ ᱠᱟᱛᱮ ᱤᱧ ᱟᱯᱮ ᱚᱲᱟᱜ ᱤᱧ ᱥᱮᱴᱮᱨᱚᱜᱼᱟ ᱟᱨ ᱚᱠᱟᱛᱮ ᱠᱟᱱᱟᱢ ᱦᱟᱸᱜ ᱵᱟᱢ ᱯᱩᱪᱩᱡ ᱫᱟᱲᱮᱭᱟᱜᱼᱟ᱾ ᱤᱧ ᱴᱷᱮᱱ ᱠᱷᱚᱱ ᱯᱩᱪᱩᱡ ᱮᱢ ᱵᱷᱟᱹᱵᱤᱭᱮᱜᱼᱟ, ᱚᱠᱟᱛᱮ ᱠᱟᱱᱟ ᱦᱟᱸᱜ ᱠᱩᱞᱤ ᱦᱟᱸᱜ᱾ ᱮ ᱵᱷᱟᱹᱭ, ᱮ ᱵᱷᱟᱹᱭ, ᱮ ᱵᱷᱟᱹᱭ, ᱮ ᱵᱷᱟᱹᱭ᱾ ᱚᱠᱚᱭ? ᱵᱮᱨᱮᱫ ᱵᱤᱱ ᱥᱮ᱾ ᱚ, ᱟᱹᱵᱤᱱ ᱫᱚ ᱚᱠᱚᱭ? ᱤᱧ ᱟᱹᱰᱤ ᱡᱷᱟᱹᱞ ᱠᱷᱚᱱᱤᱧ ᱦᱮᱡ ᱟᱠᱟᱱᱟ, ᱵᱩᱡᱷᱟᱹᱣ? ᱟᱪᱪᱷᱟ᱾ ᱟᱪᱪᱷᱟ, ᱱᱚᱣᱟ ᱜᱮ ᱴᱩᱭᱞᱩ ᱰᱤᱦᱤ ᱫᱚ? ᱴᱩᱭᱞᱩ ᱰᱤᱦᱤ ᱫᱚ ᱱᱚᱜᱼᱚᱭ ᱱᱚᱣᱟ ᱜᱮᱠᱚ ᱢᱮᱛᱟᱜ ᱠᱟᱱᱟ᱾ ᱟᱪᱪᱷᱟ᱾ ᱪᱮᱫ ᱦᱚᱸ ᱵᱟᱝᱟ, ᱢᱟᱭᱱᱚ ᱟᱹᱱᱤᱡ ᱠᱩᱲᱤ ᱵᱤᱱ ᱧᱮᱞ ᱟᱠᱟᱫᱮᱭᱟ? ᱢᱟᱥᱮ ᱯᱷᱳᱴᱳᱧ ᱫᱮᱠᱷᱟᱣ ᱟᱵᱤᱱᱟ᱾ ᱦᱟᱯᱮ, ᱦᱟᱯᱮ, ᱦᱟᱯᱮ᱾ ᱪᱤᱞᱤ ᱵᱤᱱ ᱞᱟᱹᱭ ᱠᱮᱫᱟ? ᱢᱟᱭᱱᱚ, ᱢᱟᱭᱱᱚ᱾ ᱢᱟᱭᱱᱚ? ᱦᱳᱭ᱾ ᱚᱠᱟ ᱮᱥᱮᱞ ᱫᱷᱟᱨᱟ ᱜᱮ? ᱮᱥᱮᱞᱟᱭ ᱯᱷᱮᱰ ᱥᱟᱺᱦᱤᱡ, ᱦᱮᱸ᱾ ᱵᱩᱡᱷᱟᱹᱣ? ᱧᱮᱞ ᱫᱚ ᱟᱹᱰᱤ ᱪᱚᱨᱚᱠᱮ ᱧᱮᱞᱚᱜᱼᱟ᱾ ᱦᱤᱨᱳᱭᱤᱱ ᱞᱮᱠᱟ? ᱦᱤᱨᱳᱭᱤᱱ ᱞᱮᱠᱟᱱ ᱠᱩᱲᱤ᱾ ᱢᱟᱭᱱᱚ ᱵᱟ? ᱦᱳᱭ, ᱦᱳᱭ᱾ ᱟᱪᱪᱷᱟ᱾ ᱢᱟᱭᱱᱚ, ᱯᱷᱳᱴᱳ ᱢᱮᱱᱟᱜ ᱠᱟᱜᱼᱟ ᱟᱹᱵᱤᱱ ᱴᱷᱮᱡ? ᱯᱷᱳᱴᱳ ᱢᱮᱱᱟᱜᱼᱟ ᱯᱟᱨᱟ᱾ ᱢᱟᱥᱮ ᱚᱰᱚᱠ ᱵᱤᱱ᱾ ᱱᱩᱭ ᱠᱩᱲᱤ᱾ ᱛᱷᱤᱨ ᱮᱱ ᱫᱚᱵᱤᱱ? ᱦᱮᱸ? ᱛᱷᱤᱨ ᱮᱱ ᱫᱚᱵᱤᱱ? ᱢᱟᱱᱮ ᱱᱩᱭ ᱠᱩᱲᱤ? ᱱᱩᱭ ᱠᱩᱲᱤ᱾ ᱱᱩᱭ ᱟᱹᱵᱤᱱ ᱵᱤᱱ ᱯᱟᱱᱛᱮ ᱠᱟᱱᱟ? ᱯᱟᱱᱛᱮ ᱢᱟᱱᱮ ᱟᱞᱚᱢ ᱞᱟᱹᱭᱟ, ᱟᱹᱰᱤ ᱫᱤᱱ ᱠᱷᱚᱱ ᱞᱤᱧ ᱨᱚᱯᱚᱲ ᱠᱟᱱ ᱛᱟᱦᱮᱸᱫ, ᱵᱩᱡᱷᱟᱹᱣ᱾ ᱟᱪᱪᱷᱟ᱾ ᱨᱚᱯᱚᱲ ᱠᱟᱱ ᱛᱟᱦᱮᱸᱫ ᱞᱤᱧ᱾ ᱪᱮᱫ ᱥᱟᱹᱜᱟᱹᱭ ᱛᱟᱦᱮᱸ ᱠᱟᱱ ᱛᱟᱵᱤᱱ? ᱥᱟᱹᱜᱟᱹᱭ ᱛᱟᱦᱮᱸ ᱠᱟᱱᱟ, ᱫᱩᱞᱟᱹᱲ ᱥᱟᱹᱜᱟᱹᱭ ᱟᱹᱞᱤᱧ᱾ ᱫᱩᱞᱟᱹᱲ ᱥᱟᱹᱜᱟᱹᱭ? ᱫᱩᱞᱟᱹᱲ ᱥᱟᱹᱜᱟᱹᱭ ᱛᱟᱦᱮᱸ ᱠᱟᱱᱟ᱾ ᱯᱩᱭᱥᱟᱹ ᱯᱷᱳᱱ ᱯᱮ ᱦᱚᱪᱚ ᱠᱤᱫᱤᱧᱟ 25,000 ᱴᱟᱠᱟ᱾ 25,000? 25,000 ᱮ ᱯᱷᱳᱱ ᱯᱮ ᱦᱚᱪᱚ ᱠᱤᱫᱤᱧᱟ᱾ ᱛᱟᱨ ᱫᱚᱥᱟᱨ ᱦᱤᱞᱳᱜ ᱠᱷᱟᱱ ᱜᱮ ᱯᱷᱳᱱ ᱢᱟ ᱥᱩᱭᱤᱪ ᱚᱯᱷ᱾ ᱟᱪᱪᱷᱟ, ᱯᱷᱳᱱᱮ ᱥᱩᱭᱤᱪ ᱚᱯᱷ ᱠᱮᱫ? Switch off. ᱟᱞᱚᱢ ᱞᱟᱹᱭᱟ ᱵᱷᱟᱹᱭ, ᱟᱪᱪᱷᱟ᱾ ᱤᱧ ᱟᱹᱰᱤ ᱠᱚᱥᱴᱚ ᱛᱮᱧ ᱦᱮᱡ ᱟᱠᱟᱱᱟ᱾ ᱤᱱᱟᱹ ᱯᱚᱨᱮ ᱫᱚ ᱵᱟᱹᱵᱤᱱ ᱨᱚᱯᱚᱲᱟ? ᱵᱟᱹᱞᱤᱧ ᱨᱚᱯᱚᱲ ᱟᱠᱟᱱᱟ, ᱤᱧ ᱦᱮᱡ ᱟᱠᱟᱱ ᱟᱡ ᱯᱟᱱᱛᱮ ᱯᱟᱨᱟ᱾ ᱮ ᱵᱷᱟᱹᱭ, ᱮ ᱵᱷᱟᱹᱭ᱾ ᱮ ᱵᱷᱟᱹᱭ᱾ ᱪᱮᱫ ᱱᱚᱝᱠᱟ ᱫᱚᱢ ᱞᱟᱸᱫᱟ ᱦᱟᱹᱧ ᱠᱟᱱᱟ ᱤᱧ? ᱭᱟ, ᱟᱹᱛᱩ ᱨᱤᱱᱤᱡ ᱦᱚᱲ ᱡᱚᱠᱷᱚᱱ ᱤᱧ ᱵᱟᱹᱧ ᱟᱹᱫᱟᱹᱭ ᱫᱟᱲᱮᱭᱟᱭ ᱠᱟᱱᱟ ᱟᱨ ᱟᱢ 25,000 ᱫᱚ ᱪᱤᱠᱟᱹᱢ ᱟᱹᱫᱟᱹᱭᱟ? ᱟᱹᱫᱟᱹᱭ? ᱟᱹᱫᱟᱹᱭ ᱫᱚ ᱪᱮᱫ? ᱟᱹᱫᱟᱹᱭ ᱵᱟᱠᱷᱨᱟ ᱜᱮᱛᱚᱢ ᱦᱮᱡ ᱟᱠᱟᱱᱟ, 25,000 ᱪᱤᱠᱟᱹᱛᱮᱢ ᱧᱟᱢ ᱨᱩᱣᱟᱹᱲᱟ? ᱦᱳᱭ, ᱦᱳᱭ᱾ ᱟᱹᱛᱩ ᱨᱤᱱᱤᱡ ᱦᱚᱲ ᱠᱟᱹᱱᱟᱹᱧ ᱤᱧ᱾ ᱦᱮᱸ᱾ ᱵᱩᱡᱷᱟᱹᱣ? ᱦᱮᱸ᱾ ᱤᱧ ᱛᱮᱦᱮᱧ ᱫᱷᱟᱹᱵᱤᱡ ᱵᱟᱹᱧ ᱧᱟᱢ ᱫᱟᱲᱮᱭᱟᱭ ᱠᱟᱱᱟ, ᱵᱟᱹᱧ ᱠᱚᱭ ᱫᱟᱲᱮᱭᱟᱭ ᱠᱟᱱᱟ ᱯᱩᱭᱥᱟᱹ᱾ ᱟᱨ ᱟᱢ ᱢᱟ ᱩᱱᱟᱹᱜ ᱥᱟᱺᱜᱤᱧ ᱠᱷᱚᱱᱮᱢ ᱦᱮᱡ ᱟᱠᱟᱱᱟ᱾ ᱟᱢ ᱴᱷᱮᱱ ᱠᱷᱚᱱ ᱦᱚᱸ ᱯᱩᱭᱥᱟᱹ ᱤᱫᱤ ᱟᱠᱟᱫ? ᱮ ᱵᱟᱯ ᱨᱮ, ᱡᱟᱦᱟᱸ ᱥᱟᱹᱜᱟᱹᱭ ᱵᱟᱢ ᱞᱟᱹᱭ ᱠᱮᱜᱼᱟ, ᱦᱮᱸ᱾ ᱟᱫᱚ ᱤᱧ ᱴᱷᱮᱱ ᱫᱚ ᱢᱟᱨᱮ ᱪᱟᱵᱟ ᱟᱠᱟᱱᱟ᱾ ᱱᱚᱜᱼᱚᱭ ᱡᱮ ᱫᱩᱞᱟᱹᱲ ᱥᱟᱹᱜᱟᱹᱭ ᱚᱠᱟᱢ ᱞᱟᱹᱭ ᱠᱮᱫ, ᱟᱢ ᱥᱟᱞᱟᱜ ᱦᱚᱸ ᱫᱩᱞᱟᱹᱲ ᱟᱠᱟᱫ? ᱢᱟᱨᱮ ᱪᱟᱵᱟ ᱟᱠᱟᱱᱟ, ᱢᱟᱨᱮ ᱯᱩᱨᱟᱹ᱾ ᱩᱱᱤ ᱫᱚ ᱪᱮᱫ ᱞᱮᱠᱟᱱ ᱠᱩᱲᱤ ᱠᱟᱱᱟᱢ ᱵᱟᱲᱟᱭᱟ? ᱪᱮᱫ ᱞᱮᱠᱟᱱ? ᱩᱱᱤ ᱫᱚ 5G ᱠᱩᱲᱤ ᱠᱟᱱᱟᱭ᱾ ᱟᱵᱚ 3G, 4G, ᱱᱚᱣᱟ ᱫᱚ ᱯᱩᱨᱟᱹ ᱥᱞᱳ ᱜᱮᱭ ᱵᱩᱡᱷᱟᱹᱣᱮᱫᱼᱟᱭ, ᱵᱩᱡᱷᱟᱹᱣ᱾ ᱡᱟᱦᱟᱸ ᱞᱮᱠᱟ ᱵᱟᱠᱚ ᱞᱟᱹᱭᱟ, ᱦᱮᱸ, ᱦᱮᱸ᱾ ᱰᱟᱺᱜᱩᱣᱟᱹ ᱠᱚᱲᱟ ᱫᱩᱞᱟᱹᱲ, ᱦᱮᱸ᱾ 3G ᱫᱩᱞᱟᱹᱲ᱾ 3G ᱫᱩᱞᱟᱹᱲ᱾ ᱟᱢ ᱫᱚ ᱰᱟᱺᱜᱩᱣᱟᱹ ᱠᱚᱲᱟ ᱥᱮ ᱵᱟᱯᱞᱟ ᱠᱚᱲᱟ? ᱭᱟ, ᱵᱟᱝᱟ ᱵᱷᱟᱹᱭ, ᱤᱧ ᱫᱚᱧ ᱵᱟᱯᱞᱟ ᱟᱠᱟᱱᱟ, ᱵᱩᱡᱷᱟᱹᱣ᱾ ᱵᱟᱯᱞᱟ ᱠᱚᱲᱟ᱾ ᱤᱧ ᱫᱚ ᱯᱩᱱᱭᱟᱹ ᱛᱤᱧᱟ ᱠᱚ ᱵᱟᱹᱦᱩ᱾ ᱟᱪᱪᱷᱟ, ᱯᱩᱱ ᱮᱨᱟ ᱜᱚᱸᱥᱟᱭ᱾ ᱯᱩᱱ ᱮᱨᱟ ᱜᱚᱸᱥᱟᱭ ᱤᱧ ᱫᱚ, ᱵᱩᱡᱷᱟᱹᱣ ᱥᱮ᱾ ᱟᱨ ᱱᱩᱭ ᱯᱩᱭᱥᱟᱹ ᱠᱚᱭ ᱠᱤᱫᱤᱧᱟ ᱡᱚᱠᱷᱚᱱ, ᱦᱮᱸ᱾ ᱟᱫᱚ ᱱᱩᱭ ᱦᱚᱧ ᱪᱷᱩᱴᱠᱤᱭᱮᱧ ᱟᱫᱚ ᱧᱮᱞ ᱢᱟᱱᱮ, ᱢᱮ, ᱦᱮᱸ᱾ ᱦᱮᱸ᱾ ᱰᱟᱺᱜᱩᱣᱟᱹ ᱠᱚᱲᱟ ᱫᱩᱞᱟᱹᱲ, ᱪᱮᱫ ᱤᱧ ᱞᱟᱹᱭ ᱠᱮᱜᱼᱟ? 3G ᱫᱩᱞᱟᱹᱲ? 3G ᱫᱩᱞᱟᱹᱲ᱾ ᱵᱟᱯᱞᱟ ᱠᱚᱲᱟ ᱫᱩᱞᱟᱹᱲ, 4G ᱫᱩᱞᱟᱹᱲ᱾ ᱦᱩᱭᱱᱟ? ᱦᱮᱸ, ᱦᱮᱸ᱾ ᱟᱨ ᱟᱡ ᱡᱟᱦᱟᱸᱭ ᱫᱩᱞᱟᱹᱲᱮᱜᱼᱟᱭ, ᱦᱮᱸ᱾ ᱰᱟᱺᱜᱩᱣᱟᱹ ᱠᱚᱲᱟ ᱦᱚᱸ ᱵᱟᱝᱟ, ᱵᱟᱯᱞᱟ ᱠᱚᱲᱟ ᱦᱚᱸ ᱵᱟᱝᱟ᱾ ᱟᱫᱚ? ᱩᱱᱤ ᱫᱚ ᱮᱠᱫᱚᱢ 5G ᱫᱩᱞᱟᱹᱲᱮ ᱫᱩᱞᱟᱹᱲ᱾ 5G ᱫᱩᱞᱟᱹᱲ? 5G ᱫᱩᱞᱟᱹᱲ᱾ ᱭᱟ, ᱚᱱᱟ ᱠᱷᱟᱹᱛᱤᱨ ᱛᱚᱵᱮ ᱪᱤᱴᱤᱝ ᱟᱠᱟᱫᱤᱧᱟᱭ᱾ ᱵᱮᱥ ᱴᱷᱤᱠ᱾ ᱦᱮᱸ? ᱤᱧ ᱦᱚᱸᱭ ᱪᱤᱴᱤᱝ ᱠᱟᱫᱤᱧᱟ, ᱟᱢ ᱦᱚᱸᱭ ᱪᱤᱴᱤᱝ ᱠᱟᱜ ᱢᱮᱭᱟ᱾ ᱵᱩᱡᱷᱟᱹᱣ ᱠᱮᱜᱼᱟ? ᱵᱷᱤᱰᱤᱭᱳ ᱠᱚᱞ ᱛᱮ ᱫᱚᱢᱮ ᱨᱚᱯᱚᱲᱮᱱ ᱫᱚᱭ᱾ ᱵᱷᱤᱰᱤᱭᱳ ᱠᱚᱞ, ᱱᱩᱭ ᱫᱚ ᱟᱨᱦᱚᱸ ᱮᱴᱟᱜ ᱧᱩᱛᱩᱢ ᱢᱮᱱᱟᱜ ᱛᱟᱭᱟ᱾ ᱱᱚᱜᱼᱚᱭ ᱡᱮ 5G ᱠᱩᱲᱤ ᱵᱟᱞᱟᱝ ᱞᱟᱹᱭᱮᱜᱼᱟ, ᱦᱚᱸ, ᱦᱚᱸ᱾ 5G ᱠᱩᱲᱤ ᱦᱚᱸᱢ ᱦᱚᱦᱚ ᱫᱟᱲᱮᱭᱟᱭᱟ᱾ ᱟᱨᱦᱚᱸ ᱟᱢᱮᱢ ᱢᱚᱱᱮ ᱠᱷᱟᱱ ᱚᱱᱟ ᱦᱚᱸᱢ ᱦᱚᱦᱚ ᱫᱟᱲᱮᱭᱟᱜᱼᱟ, ᱯᱟᱯᱟ ᱠᱤ ᱯᱟᱹᱨᱤ᱾ ᱵᱷᱚᱫᱨᱚ ᱪᱷᱟᱯᱨᱤ᱾ ᱚᱱᱟ ᱛᱚ ᱯᱩᱨᱟᱹᱢ ᱥᱟᱵ ᱩᱛᱟᱹᱨ ᱠᱮᱜᱼᱟ, ᱵᱩᱡᱷᱟᱹᱣ ᱠᱮᱜᱼᱟ᱾ ᱭᱟ, ᱦᱮᱸ? ᱩᱱᱤ ᱡᱮᱢᱛᱤ ᱵᱷᱟᱭᱨᱟᱞ ᱟᱠᱟᱱᱟᱭ, ᱦᱮᱸ᱾ ᱱᱩᱭ ᱦᱚᱸ ᱥᱮᱨᱚᱠᱚᱢ ᱟᱫᱚ ᱜᱮ᱾ ᱱᱩᱭ ᱦᱚᱸ ᱵᱷᱟᱭᱨᱟᱞ ᱥᱮ, ᱟᱢ ᱦᱟᱱᱮ ᱚᱠᱟᱨᱮᱢ ᱠᱟᱹᱢᱤᱭᱮᱫ ᱛᱟᱦᱮᱸ? ᱵᱟᱦᱨᱮ ᱫᱤᱥᱚᱢ ᱨᱮ᱾ ᱵᱟᱦᱨᱮ ᱫᱤᱥᱚᱢ ᱵᱟᱦᱨᱮ ᱫᱤᱥᱚᱢ ᱠᱟᱹᱢᱤᱢ ᱪᱟᱞᱟᱣ ᱞᱮᱱᱟ, ᱩᱱᱤ ᱠᱷᱟᱹᱛᱤᱨᱮᱢ ᱦᱮᱡ ᱟᱠᱟᱱᱟ᱾ ᱟᱡ ᱨᱮᱱ ᱵᱷᱟᱭᱨᱟᱥ ᱟᱢ ᱴᱷᱮᱡ ᱠᱚ ᱥᱮᱴᱮᱨ ᱟᱠᱟᱱᱟ᱾ ᱡᱟᱦᱟᱸᱭ ᱨᱮᱱ ᱵᱷᱟᱭᱨᱟᱥ ᱦᱚᱲ ᱴᱷᱮᱡ ᱠᱚ ᱥᱮᱴᱮᱨᱚᱜᱼᱟ, ᱩᱱᱤ ᱫᱚᱭ ᱵᱷᱟᱭᱨᱟᱞᱚᱜᱼᱟ᱾ ᱟᱡ ᱨᱮᱱ ᱵᱷᱟᱭᱨᱟᱥ ᱤᱧᱟᱹᱜ ᱦᱚᱲᱢᱚ ᱨᱮᱦᱚᱸ ᱠᱤᱪᱷᱩ ᱢᱮᱱᱟᱜ ᱠᱚᱣᱟ᱾ ᱟᱪᱪᱷᱟ, ᱚᱱᱟ ᱠᱷᱟᱹᱛᱤᱨ ᱤᱧ ᱴᱷᱮᱱ ᱦᱚᱸ ᱩᱱᱤ ᱵᱷᱟᱭᱨᱟᱞ ᱟᱠᱟᱱᱟᱭ᱾ ᱟᱨᱦᱚᱸ ᱛᱤᱱᱟᱹᱜ, ᱟᱨᱦᱚᱸ ᱢᱤᱫᱴᱟᱝ ᱠᱟᱛᱷᱟ ᱟᱢ ᱵᱚᱦᱚᱜ ᱨᱮ ᱱᱚᱝᱠᱟ ᱛᱤᱢ ᱮᱢ ᱜᱚᱫᱟ᱾ ᱟᱞᱮ ᱟᱹᱛᱩ ᱨᱤᱱᱤᱡ ᱢᱤᱫᱴᱟᱝ ᱦᱟᱲᱟᱢ ᱦᱚᱲ ᱠᱟᱱᱟᱭ᱾ ᱦᱟᱲᱟᱢ ᱦᱚᱲ? ᱵᱩᱡᱷᱟᱹᱣ? ᱜᱚᱲᱚᱢ ᱦᱟᱲᱟᱢ ᱥᱟᱹᱜᱟᱹᱭ ᱟᱡᱤᱡ ᱮ ᱦᱩᱭᱩᱜ ᱛᱟᱭᱟᱭ᱾ ᱦᱚᱸ᱾ ᱩᱱᱤ ᱥᱟᱞᱟᱜ ᱦᱚᱸ ᱪᱮᱫ ᱮᱢ ᱞᱟᱹᱭᱟ? ᱟᱞᱚᱢ ᱴᱮᱱᱥᱚᱱᱚᱜᱼᱟ, ᱯᱟᱸᱡᱟ ᱧᱟᱢ ᱠᱟᱛᱮ ᱨᱮᱦᱚᱸ ᱯᱚᱭᱥᱟ ᱞᱟᱝ ᱟᱹᱫᱟᱹᱭᱟ᱾ ᱱᱤᱛ ᱤᱧ ᱦᱚᱸ ᱥᱟᱦᱚᱥ ᱵᱟᱹᱧ ᱵᱩᱡᱷᱟᱹᱣᱮᱫᱟ, ᱟᱢᱤᱧ ᱧᱟᱢ ᱠᱟᱜ ᱢᱮᱭᱟ ᱵᱩᱡᱷᱟᱹᱣ᱾ ᱪᱚᱞᱚ ᱫᱮᱠᱷᱤ᱾ ᱪᱚᱞᱚ, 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 ᱜᱚᱲᱚᱧ ᱛᱟᱞᱟᱝ ᱢᱮ, ᱪᱚᱞᱚ᱾ ᱪᱚᱞᱚ ᱞᱟᱝ᱾ ᱪᱟᱞᱟᱜ ᱟᱞᱟᱝ, ᱪᱚᱞᱚ, ᱪᱚᱞᱚ᱾ ᱪᱚᱞᱚ᱾ ᱮ ᱵᱤᱴᱤ, ᱮ ᱵᱤᱴᱤ᱾ ᱱᱩᱭ ᱫᱚ ᱟᱞᱮ ᱜᱮ, ᱪᱤᱱᱦᱟᱹᱯᱤᱡ ᱜᱮ᱾ ᱱᱩᱭ ᱵᱟ? ᱦᱳᱭ, ᱱᱩᱭ ᱫᱚ᱾ ᱦᱮᱸ᱾ ᱪᱮᱫ ᱪᱤᱠᱟᱹᱭᱮᱱᱟ? ᱰᱩᱞᱤ ᱵᱤᱴᱤ, ᱦᱮᱸ, ᱢᱤᱫᱴᱟᱝ ᱠᱟᱛᱷᱟ᱾ ᱦᱮᱸ᱾ ᱩᱱᱤ ᱢᱟᱭᱱᱚᱢ ᱧᱮᱞ ᱠᱟᱫᱮᱭᱟ, ᱢᱟᱭᱱᱚ? ᱚᱦᱚ, ᱢᱟᱭᱱᱚ᱾ ᱦᱳᱭ, ᱦᱳᱭ᱾ ᱩᱱᱤ ᱵᱟ? ᱦᱳᱭ᱾ ᱩᱱᱤ ᱢᱟ ᱚᱱᱛᱮ ᱪᱟᱞᱟᱜ ᱤᱧ ᱧᱮᱞ ᱞᱮᱫᱮ ᱛᱟᱦᱮᱸᱫ, ᱪᱮᱫ ᱛᱮ? ᱦᱤᱨᱳᱭᱤᱱ ᱞᱮᱠᱟ ᱥᱟᱡᱟᱣ ᱠᱟᱛᱮ᱾ ᱪᱮᱫ ᱛᱮ? ᱚᱱᱮ ᱤᱭᱟᱹ ᱛᱮ, ᱜᱟᱹᱰᱤ ᱛᱮ᱾ ᱜᱟᱹᱰᱤ ᱛᱮ? ᱦᱤᱨᱳᱭᱤᱱ ᱞᱮᱠᱟᱭ ᱥᱟᱡᱟᱣ ᱟᱠᱟᱱᱟ? ᱦᱳᱭ᱾ ᱢᱟᱱᱮ ᱟᱹᱰᱤ ᱪᱮᱫ? ᱪᱚᱨᱚᱠᱟᱜ ᱫᱚᱛᱚᱭ ᱦᱚᱨᱚᱜ ᱟᱠᱟᱫ ᱵᱟᱵᱟ᱾ ᱩᱱᱤ ᱚᱠᱟ ᱠᱚᱨᱮ ᱠᱷᱚᱱ ᱚᱱᱠᱟ ᱯᱩᱭᱥᱟᱹᱭ ᱧᱟᱢᱮᱜᱼᱟ, ᱩᱱ ᱪᱚᱨᱚᱠ ᱪᱚᱨᱚᱠ ᱰᱨᱮᱥ ᱮ ᱢᱟᱱᱮ ᱫᱤᱱ ᱜᱮᱭ ᱵᱚᱫᱚᱞᱮᱜᱼᱟ? ᱫᱤᱱ ᱜᱮ ᱵᱚᱫᱚᱞᱮᱜᱼᱟ᱾ ᱚᱱᱞᱟᱭᱤᱱ ᱫᱚ ᱛᱚ ᱯᱟᱞᱮ? ᱦᱳᱭ᱾ ᱤᱧ ᱴᱷᱮᱱ ᱦᱚᱸ ᱱᱚᱝᱠᱟ ᱡᱩᱫᱤ ᱯᱩᱭᱥᱟᱹ ᱛᱟᱦᱮᱸ ᱠᱚᱜᱼᱟ, ᱤᱧ ᱦᱚᱸ ᱚᱱᱠᱟ ᱜᱮ ᱫᱚᱛᱚ ᱫᱚᱧ ᱦᱟᱛᱟᱣ ᱧᱚᱜ ᱠᱮᱭᱟ᱾ ᱪᱮᱫ ᱢᱟᱥᱮ ᱟᱹᱰᱤ ᱡᱳᱨ ᱵᱷᱟᱜᱽᱭᱚ ᱠᱷᱩᱞᱟᱹᱣ ᱟᱠᱟᱱ ᱛᱟᱭᱟ ᱪᱮᱫ ᱪᱚ᱾ ᱯᱩᱭᱥᱟᱹ ᱯᱩᱨᱟᱹ ᱮᱴᱤᱮᱢ ᱢᱮᱥᱤᱱ ᱞᱮᱠᱟ ᱵᱟᱥᱮ? ᱚᱠᱚᱭ ᱪᱟᱹᱠᱨᱤ ᱠᱚᱲᱟ ᱠᱚ ᱥᱟᱞᱟᱜ ᱛᱟᱨ ᱨᱚᱯᱚᱲ ᱠᱟᱱᱟ ᱪᱮᱫ ᱪᱚ᱾ ᱚ, ᱪᱟᱹᱠᱨᱤ ᱠᱚᱲᱟ ᱵᱟᱥᱮ, ᱮᱢᱟᱭ ᱠᱟᱱᱟ ᱠᱚ ᱵᱟᱥᱮ? ᱤᱧ ᱢᱟ ᱵᱟᱹᱧ ᱧᱟᱢᱮᱫ ᱠᱚᱣᱟ ᱚᱱᱠᱟ ᱪᱟᱹᱠᱨᱤ ᱠᱚᱲᱟ, ᱴᱷᱤᱠ, ᱴᱷᱤᱠ, ᱴᱷᱤᱠ᱾ ᱪᱟᱹᱠᱨᱤ ᱠᱚᱲᱟ ᱵᱟᱥᱮ᱾ ᱪᱮᱫ ᱠᱷᱟᱹᱛᱤᱨ ᱵᱤᱱ ᱯᱟᱱᱛᱮ ᱠᱟᱱᱟ? ᱦᱮᱸ? ᱪᱮᱫ ᱠᱷᱟᱹᱛᱤᱨ? ᱦᱮᱸ? ᱞᱟᱹᱭᱟᱢ ᱟᱹᱞᱤᱧ ᱡᱩᱫᱤ, ᱱᱚᱰᱮᱢ ᱯᱷᱤᱴ ᱩᱛᱟᱹᱨᱚᱜᱼᱟ᱾ ᱯᱷᱤᱴ ᱩᱛᱟᱹᱨᱚᱜᱼᱟᱹᱧ? ᱯᱷᱤᱴ ᱩᱛᱟᱹᱨᱚᱜ ᱟᱢ ᱵᱩᱰᱷᱤ, ᱯᱷᱤᱴ ᱩᱛᱟᱹᱨᱚᱜ ᱟᱢ᱾ ᱞᱮᱠᱷᱟ ᱞᱮᱠᱷᱟ ᱛᱮ ᱵᱟᱝ ᱵᱟᱝ ᱛᱮ ᱦᱩᱸ ᱦᱩᱸ ᱛᱮ 7000 ᱴᱟᱠᱟ ᱤᱧᱮ ᱠᱚᱭ ᱠᱟᱱᱟ᱾ 7000 ᱴᱟᱠᱟ᱾ ᱟᱨ ᱵᱩᱰᱷᱤ ᱤᱧ 25,000 ᱴᱟᱠᱟ᱾ 25,000 ᱱᱩᱭ ᱦᱟᱱᱮ ᱤᱭᱟᱹ ᱛᱟᱢᱤᱞᱱᱟᱰᱩ ᱠᱷᱚᱱᱮ ᱵᱷᱮᱡᱟ ᱠᱟᱣᱫᱮ᱾ ᱢᱟᱭᱱᱚ ᱫᱚ ᱪᱟᱹᱠᱨᱤ ᱠᱚᱲᱟ ᱫᱚ ᱵᱟᱭ ᱨᱚᱯᱚᱲᱮᱫ ᱠᱚᱣᱟ? ᱪᱟᱹᱠᱨᱤ ᱠᱚᱲᱟ, ᱱᱚᱣᱟ ᱟᱞᱮ ᱞᱮᱠᱟᱱ ᱠᱚ ᱟᱨᱦᱚᱸ ᱛᱤᱱᱟᱹᱜ ᱜᱟᱱ ᱛᱟᱨ ᱵᱟᱥᱟ᱾ ᱟᱹᱞᱤᱧ ᱫᱚ ᱯᱩᱭᱥᱟᱹ ᱛᱟᱹᱞᱤᱧ ᱫᱚᱨᱠᱟᱨ ᱥᱮ, ᱚᱱᱟ ᱠᱷᱟᱹᱛᱤᱨ ᱞᱤᱧ ᱯᱟᱱᱛᱮ ᱠᱟᱱᱟ᱾ ᱢᱳᱵᱟᱭᱤᱞ ᱮ ᱥᱩᱭᱤᱪ ᱚᱯᱷ ᱠᱟᱜᱼᱟ᱾ ᱟᱹᱰᱤ ᱢᱩᱥᱠᱤᱞ᱾ ᱥᱩᱭᱤᱪ ᱚᱯᱷ᱾ ᱪᱮᱞᱮ? ᱴᱷᱤᱠ ᱜᱮᱭᱟ, ᱛᱚᱵᱮ ᱮᱴᱟᱜ ᱥᱤᱢ ᱮ ᱞᱟᱜᱟᱣ ᱠᱟᱜᱼᱟ᱾ ᱛᱤᱱᱟᱹᱜ ᱮ ᱪᱟᱞᱟᱠᱟ ᱧᱟ, 5G ᱠᱩᱲᱤ ᱯᱟᱨᱟ᱾ ᱛᱤᱱᱟᱹᱜ ᱪᱟᱞᱵᱟᱡᱤ᱾ ᱟᱫᱚ? ᱪᱚᱞᱚ᱾ ᱛᱮᱦᱮᱧ ᱞᱟᱝ ᱯᱟᱱᱛᱮ ᱧᱟᱢᱮ ᱟᱨ ᱯᱩᱭᱥᱟᱹ ᱤᱫᱤ ᱠᱟᱛᱮ ᱤᱧ ᱪᱟᱞᱟᱜ ᱤᱧ ᱫᱚ᱾ ᱜᱷᱮᱨᱟᱣ ᱭᱟᱞᱟᱝ᱾ ᱟᱪᱪᱷᱟ, ᱵᱤᱴᱤ, ᱢᱟ, ᱢᱟ, ᱢᱟᱲᱟᱝ ᱜᱷᱮᱨᱟᱣ ᱭᱟᱞᱟᱝ, ᱪᱮᱫ ᱞᱟᱝ, ᱳ, ᱮ ᱵᱤᱴᱤ, ᱚᱠᱟ ᱥᱮᱱ ᱮ, ᱱᱚᱣᱟ ᱦᱚᱨ ᱛᱮ ᱪᱮ ᱦᱟᱱᱟ ᱦᱚᱨ? ᱱᱚᱜᱼᱚ ᱱᱚᱛᱮ ᱛᱮ ᱪᱟᱞᱟᱜᱼᱟ᱾ ᱚᱱᱟᱛᱮ? ᱱᱚᱛᱮ ᱜᱮ? ᱛᱚᱵᱮ ᱪᱚᱞᱚ, ᱪᱚᱞᱚ, ᱞᱚᱜᱚᱱ, ᱞᱚᱜᱚᱱ, ᱞᱚᱜᱚᱱ ᱪᱚᱞᱚ᱾ ᱛᱤᱸᱜᱩᱭ ᱛᱟᱢ, ᱛᱤᱸᱜᱩᱭ ᱛᱟᱢ, ᱦᱟᱯᱮ᱾ ᱛᱤᱸᱜᱩᱭ ᱛᱟᱢ, ᱚᱠᱟ ᱥᱮᱱᱮᱢ ᱥᱮᱱᱚᱜ ᱠᱟᱱᱟ? ᱛᱤᱸᱜᱩᱭ ᱢᱮ᱾ ᱵᱚᱱ, ᱦᱚᱨ ᱟᱲᱟᱜ ᱟᱹᱧ ᱢᱮ᱾ ᱪᱟᱹᱵᱤ, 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 ᱪᱟᱹᱵᱤ᱾ ᱵᱟᱝᱟ, ᱵᱟᱝᱟ᱾ ᱦᱟᱯᱮ, ᱦᱟᱯᱮ᱾ ᱵᱟᱝᱟ᱾ ᱪᱟᱹᱵᱤ, ᱪᱟᱹᱵᱤ ᱨᱟᱲᱟᱧ᱾ ᱪᱟᱹᱵᱤ᱾ ᱦᱮᱸ, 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 ᱪᱟᱹᱵᱤ ᱨᱟᱲᱟ᱾ ᱟᱫᱚ ᱥᱟᱵ ᱦᱚᱪᱚᱧ ᱢᱮ᱾ ᱵᱟᱝᱟ, ᱟᱢᱟᱜ ᱰᱷᱮᱨ ᱯᱚᱭᱥᱟ ᱟᱢ ᱥᱟᱵ ᱢᱮ᱾ ᱚᱠᱟᱛᱮᱢ ᱥᱮᱱᱚᱜ ᱠᱟᱱᱟ ᱢᱟᱭᱱᱚ? ᱚᱠᱟᱛᱤᱧ ᱥᱮᱱᱚᱜ ᱠᱟᱱᱟ? ᱦᱮᱸ? ᱡᱟᱦᱟᱸ ᱥᱮᱱ ᱜᱤᱧ ᱪᱟᱞᱟᱜᱼᱟ, ᱟᱹᱵᱤᱱᱟᱜ ᱫᱚ ᱪᱮᱫ? ᱡᱟᱦᱟᱸ ᱥᱮᱱ ᱜᱮ? ᱦᱮᱸ? ᱤᱧᱟᱹᱜ ᱯᱩᱭᱥᱟᱹ ᱛᱤᱥᱮᱢ ᱤᱢᱟᱹᱧᱟ? ᱯᱩᱭᱥᱟᱹ? ᱦᱳᱭ᱾ ᱪᱮᱫ ᱯᱩᱭᱥᱟᱹ? ᱪᱮᱫ ᱯᱩᱭᱥᱟᱹ? ᱦᱳᱭ᱾ ᱪᱮᱫ ᱯᱩᱭᱥᱟᱹ? ᱠᱟᱜᱽᱡᱚ ᱨᱮᱱᱟᱜ ᱯᱩᱭᱥᱟᱹ? ᱠᱟᱜᱽᱡᱚ ᱯᱩᱭᱥᱟᱹ? ᱦᱳᱭ᱾ ᱚᱠᱚᱭᱮᱢ ᱮᱢ ᱠᱟᱜ? ᱢᱳᱵᱟᱭᱤᱞ ᱠᱷᱚᱡ ᱢᱳᱵᱟᱭᱤᱞ ᱚᱠᱟ ᱥᱚᱦᱚᱨ ᱥᱮᱴᱮᱨ ᱞᱮᱱ ᱫᱚ? ᱢᱳᱵᱟᱭᱤᱞ ᱠᱷᱚᱱᱟᱜ ᱢᱳᱵᱟᱭᱤᱞ ᱥᱚᱦᱚᱨ᱾ ᱮ ᱵᱷᱟᱭ, ᱦᱟᱯᱮ, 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 ᱦᱟᱯᱮ᱾ ᱟᱪᱪᱷᱟ, ᱢᱟ ᱟᱢ᱾ ᱟᱨ ᱤᱧᱟᱹᱜ ᱯᱩᱭᱥᱟᱹ? ᱟᱢᱟᱜ ᱯᱩᱭᱥᱟᱹ? ᱤᱧᱟᱹᱜ ᱯᱩᱭᱥᱟᱹ? ᱟᱢ ᱢᱟ ᱯᱷᱮᱥᱵᱩᱠ ᱛᱮᱢ ᱨᱚᱯᱚᱲ ᱠᱟᱱᱟ, ᱟᱢ ᱢᱟ ᱴᱷᱤᱠᱟᱹ ᱦᱚᱸ ᱵᱟᱭ ᱴᱷᱤᱠᱟᱹ ᱠᱟᱜᱼᱟ᱾ ᱴᱷᱤᱠᱟᱹ᱾ ᱟᱹᱛᱩ ᱨᱤᱱᱤᱡ ᱮᱢ ᱢᱟᱱᱟᱧ ᱠᱟᱱᱟ ᱟᱢ ᱫᱚ᱾ ᱯᱨᱚᱢᱟᱬᱤᱧ ᱮᱢᱚᱜᱼᱟ, ᱯᱨᱚᱢᱟᱬᱤᱧ ᱮᱢᱚᱜᱼᱟ᱾ ᱢᱟ, ᱢᱟ, ᱢᱟ᱾ ᱯᱷᱳᱱ ᱯᱮ ᱨᱤᱧ ᱵᱷᱮᱡᱟ ᱟᱠᱟᱫ ᱢᱮᱭᱟ᱾ ᱯᱷᱳᱱ ᱯᱮ᱾ ᱯᱷᱳᱱ ᱯᱮ ᱨᱤᱧ ᱵᱷᱮᱡᱟ ᱟᱠᱟᱫ ᱢᱮᱭᱟ᱾ ᱵᱟᱝᱟ, ᱱᱩᱭᱮᱢ ᱴᱷᱤᱠᱟᱹ ᱠᱟᱜᱼᱟ? ᱦᱮᱸ? ᱱᱩᱭ? ᱦᱮᱸ? ᱧᱮᱞ ᱦᱚᱸ ᱵᱟᱹᱧ ᱧᱮᱞ ᱠᱟᱫᱮᱭᱟ᱾ ᱵᱟᱢ ᱧᱮᱞ ᱠᱟᱫᱤᱧᱟ? ᱯᱷᱮᱥᱵᱩᱠ ᱛᱮᱢ ᱵᱟᱢ ᱧᱮᱞ ᱠᱟᱫᱤᱧᱟ? ᱵᱷᱤᱰᱤᱭᱳ ᱠᱚᱞᱤᱝ ᱛᱮᱢ ᱨᱚᱯᱚᱲ ᱠᱟᱱᱟ, ᱟᱢ ᱵᱷᱟᱹᱵᱤᱭᱮᱫ ᱟᱢ ᱵᱚᱠᱟ, ᱤᱧ ᱦᱚᱸ ᱨᱮᱠᱚᱨᱰᱤᱝ ᱠᱟᱛᱮᱧ ᱫᱚᱦᱚ ᱟᱠᱟᱫᱼᱟ᱾ ᱵᱷᱤᱰᱤᱭᱳ ᱠᱚᱞᱤᱝ ᱚᱠᱚᱭ ᱠᱩᱲᱤ ᱥᱟᱞᱟᱜ ᱮᱢ ᱨᱚᱯᱚᱲ ᱠᱚᱣᱟ? ᱚᱠᱚᱭ? ᱯᱷᱮᱥᱵᱩᱠ ᱫᱩᱞᱟᱹᱲ ᱱᱮᱛᱟᱨ ᱯᱟᱹᱛᱭᱟᱹᱣ ᱵᱟᱹᱱᱩᱜ, ᱟᱢ ᱪᱮᱫᱟᱜ ᱯᱷᱮᱥᱵᱩᱠ ᱠᱚᱛᱮᱢ ᱨᱚᱯᱚᱲ ᱠᱟᱱᱟ ᱢᱟᱥᱮ? ᱟᱪᱪᱷᱟ, ᱱᱚᱜᱼᱚ ᱱᱟ ᱡᱮ ᱯᱷᱳᱱ ᱯᱮ ᱛᱤᱧ ᱵᱷᱮᱡᱟ ᱞᱮᱫ ᱛᱟᱦᱮᱸᱫ ᱫᱚ, ᱱᱚᱣᱟ ᱱᱚᱢᱵᱚᱨ ᱫᱚ ᱚᱠᱚᱭᱟᱜ ᱠᱟᱱᱟ? ᱟᱢ ᱵᱷᱟᱹᱭᱮᱢ ᱪᱤᱱᱦᱟᱹᱣ ᱟᱠᱟᱫ ᱜᱮᱭᱟ, ᱱᱩᱭᱟᱜ ᱱᱚᱢᱵᱚᱨ ᱴᱷᱤᱠᱟᱹ ᱟᱠᱟᱫ ᱜᱮᱭᱟᱢ? ᱧᱮᱞ ᱢᱮᱥᱮ, ᱧᱮᱞ ᱢᱮᱥᱮ᱾ ᱱᱚᱜᱼᱚᱭ ᱱᱟ ᱱᱩᱱᱟᱹᱜ ᱰᱷᱮᱨ ᱯᱩᱭᱥᱟᱹ ᱵᱟ? ᱧᱮᱞ ᱢᱮ᱾ ᱱᱚᱣᱟ ᱱᱚᱢᱵᱚᱨ ᱠᱚᱫᱚ ᱵᱟᱝ ᱠᱟᱱᱟ ᱤᱧᱟᱹᱜ᱾ ᱦᱮᱸ? ᱧᱮᱞ ᱢᱮ᱾ ᱧᱮᱞ ᱢᱮ, ᱧᱮᱞ ᱢᱮ᱾ ᱦᱟᱯᱮ, ᱦᱟᱯᱮ, ᱦᱟᱯᱮ᱾ ᱧᱮᱞ ᱢᱮ᱾ ᱵᱟᱝ ᱠᱟᱱᱟ᱾ ᱵᱟᱝ ᱠᱟᱱᱟ᱾ ᱵᱟᱝ ᱠᱟᱱᱟ᱾ ᱱᱩᱭ ᱪᱮᱫ ᱮ ᱪᱤᱠᱟᱹ ᱠᱟᱜᱼᱟ, ᱤᱧᱤᱧ ᱴᱷᱤᱠᱟᱹ ᱪᱟᱵᱟ ᱠᱮᱜᱼᱟ᱾ ᱪᱮᱫ? ᱦᱮᱸ᱾ ᱯᱳᱭᱞᱳ ᱥᱤᱢ ᱚᱠᱟ ᱡᱮ, ᱚᱱᱟ ᱪᱮᱫᱟᱜ ᱮᱢ ᱥᱩᱭᱤᱪ ᱚᱯᱷ ᱠᱟᱜᱼᱟ? ᱚᱠᱟ ᱡᱮ ᱪᱮᱫᱟᱜ ᱮᱢ ᱥᱩᱭᱤᱪ ᱚᱯᱷ ᱠᱟᱜ ᱞᱟᱹᱭ ᱢᱮ? Switch off? ᱦᱳᱭ᱾ ᱥᱩᱭᱤᱪ ᱚᱯᱷ ᱮᱱᱟ, ᱚᱱᱟ ᱫᱚ ᱪᱮᱫ ᱟᱫᱚ? ᱤᱧᱟᱹᱜ ᱥᱤᱢ ᱤᱧ ᱡᱟᱦᱟᱱᱟᱜ ᱜᱤᱧ ᱪᱤᱠᱟᱹ ᱠᱮᱜᱼᱟ᱾ ᱡᱟᱦᱟᱱᱟᱜ ᱜᱮᱢ ᱪᱤᱠᱟᱹ ᱠᱮᱫ? ᱦᱳᱭ᱾ ᱦᱮᱸ? ᱵᱟᱯᱟ᱾ ᱟᱢ ᱪᱤᱞᱤ ᱠᱟᱱᱟᱢ ᱵᱟᱲᱟᱭᱟ? ᱦᱮᱸ? ᱟᱹᱵᱤᱱᱟᱜ ᱚᱥᱩᱵᱤᱫᱷᱟ ᱪᱮᱫ? ᱟᱢ ᱪᱤᱞᱤ ᱠᱟᱱᱟᱢ ᱵᱟᱲᱟᱭᱟ? ᱪᱤᱞᱤ ᱠᱟᱱᱟ? ᱦᱮᱸ? ᱟᱵᱟᱨ ᱱᱚᱣᱟ ᱡᱩᱜᱽ ᱨᱤᱱᱤᱡ ᱟᱢ ᱫᱚ 5G model ᱠᱩᱲᱤ ᱠᱟᱱᱟᱢ, ᱵᱩᱡᱷᱟᱹᱣ ᱠᱮᱜᱼᱟᱢ? ᱦᱮᱸ᱾ ᱢᱚᱱᱮ ᱢᱚᱱᱮ ᱛᱮᱢ ᱵᱷᱟᱹᱵᱤᱜ ᱠᱟᱱᱟ, ᱢᱮᱱᱠᱷᱟᱱ ᱟᱢᱮᱢ ᱟᱨᱦᱚᱸᱢ ᱵᱷᱟᱹᱵᱤᱜ ᱠᱟᱱᱟ ᱯᱟᱯᱟ ᱠᱤ ᱯᱚᱨᱤ᱾ ᱵᱟᱹᱲᱤ ᱪᱷᱟᱯᱨᱤ᱾ ᱯᱟᱯᱟ ᱠᱤ ᱯᱚᱨᱤ ᱵᱟᱹᱲᱤ ᱪᱷᱟᱯᱨᱤ ᱵᱷᱟᱹᱵᱤᱜ ᱠᱟᱱᱟ᱾ ᱵᱩᱡᱷᱟᱹᱣ? ᱢᱤᱫ ᱡᱚᱠᱷᱚᱱ ᱵᱤᱱ ᱪᱷᱟᱯᱨᱤ ᱩᱛᱟᱹᱨ᱾ ᱪᱷᱟᱯᱨᱤ ᱢᱟᱱᱮ ᱫᱚ ᱤᱧᱟᱜ 25,000 ᱴᱟᱠᱟ ᱡᱮ 25,000, 25,000, ᱦᱟᱡᱟᱨ ᱫᱚ 25,000 ᱴᱟᱠᱟ ᱡᱮ ᱯᱷᱳᱱ ᱯᱮ᱾ 25 ᱯᱩᱭᱥᱟᱹ ᱦᱚᱸ ᱵᱟᱢ ᱧᱟᱢᱟ᱾ ᱵᱟᱹᱧ ᱧᱟᱢᱟ? ᱵᱟᱢ ᱧᱟᱢᱟ᱾ ᱵᱟᱹᱧ ᱧᱟᱢᱟ? ᱴᱷᱤᱠ ᱜᱮᱭᱟ᱾ ᱴᱷᱤᱠ ᱜᱮᱭᱟ᱾ ᱤᱧᱟᱜ ᱮᱢ ᱤᱢᱟᱹᱧᱟ ᱥᱮ? ᱟᱢᱟᱜ ᱦᱚᱸ ᱵᱟᱹᱧ ᱮᱢᱟᱢᱟ᱾ ᱤᱧᱮᱢ ᱴᱷᱤᱠᱟᱹ ᱠᱟᱫᱤᱧᱟ ᱛᱚ? ᱵᱟᱝ ᱜᱮ᱾ ᱵᱟᱝᱟ ᱥᱮ? ᱵᱟᱝ᱾ ᱟᱹᱛᱩ ᱨᱤᱱᱤᱡ ᱦᱚᱲ ᱦᱚᱸ ᱵᱟᱝᱟᱭ ᱞᱟᱹᱭᱮᱜᱼᱟ, ᱧᱮᱞᱟᱢ᱾ ᱤᱧ ᱫᱚ ᱛᱷᱟᱯᱟ ᱜᱮ ᱥᱟᱱᱟᱧ ᱠᱟᱱᱟ᱾ ᱛᱷᱟᱯᱟ ᱜᱮ ᱥᱟᱱᱟᱧ ᱠᱟᱱᱟ᱾ ᱫᱩᱲᱩᱵ ᱢᱮᱱᱟᱜᱼᱟ᱾ ᱦᱮᱸ? ᱱᱤᱥᱩᱣᱟᱹ ᱠᱟᱹᱴᱩᱵ ᱧᱮᱞ᱾ ᱫᱩᱲᱩᱵ ᱵᱟᱹᱱᱩᱜᱼᱟ᱾ ᱱᱚᱣᱟ ᱩᱵ ᱱᱚᱸᱰᱮ ᱠᱷᱚᱡ ᱞᱟᱝ ᱠᱟᱴᱚᱡ ᱵᱟᱹᱪᱩᱜ ᱟᱹᱱᱤᱡ, ᱵᱟᱹᱪᱩᱜ ᱟᱹᱱᱤᱡ, ᱵᱟᱠᱷᱟᱱ ᱱᱤᱛ ᱜᱮ ᱞᱤᱧ ᱦᱚᱭᱚ ᱯᱷᱟᱨᱪᱟ᱾ ᱫᱩᱲᱩᱵ ᱢᱮ, ᱫᱩᱲᱩᱵ᱾ ᱵᱟᱝᱟ, ᱵᱟᱝᱟ, ᱵᱟᱝᱟ᱾ ᱤᱧᱟᱜ ᱜᱟᱹᱰᱤ ᱫᱚ ᱵᱟᱝ᱾ ᱫᱩᱲᱩᱵ᱾ ᱟᱢ ᱪᱟᱹᱵᱤ ᱢᱟ ᱟᱹᱞᱤᱧ ᱴᱷᱮᱱ ᱤᱧᱟᱜ ᱜᱟᱹᱰᱤ ᱚᱪᱚᱜ ᱢᱮ᱾ ᱟᱢ ᱚᱪᱚᱜ ᱢᱮ᱾ ᱵᱟᱹᱞᱤᱧ ᱪᱤᱱᱦᱟᱹᱣ ᱟᱠᱟᱫ ᱢᱮᱭᱟ᱾ ᱟᱢᱟᱜ ᱜᱟᱹᱰᱤ, ᱱᱚᱣᱟ ᱫᱚ ᱟᱹᱞᱤᱧᱟᱜ ᱜᱟᱹᱰᱤ ᱠᱟᱱᱟ᱾ ᱟᱹᱞᱤᱧ ᱛᱮᱦᱮᱧ ᱠᱷᱚᱡ ᱜᱟᱹᱰᱤ ᱟᱹᱞᱤᱧ ᱞᱤᱧ ᱤᱫᱤ ᱠᱮᱫᱟ, ᱱᱚᱣᱟ ᱟᱹᱠᱷᱨᱤᱧ ᱠᱟᱛᱮ ᱡᱮ ᱟᱢ 25,000 ᱤᱫᱤ ᱢᱮ, ᱤᱧ 7,000 ᱤᱧ ᱤᱫᱤᱭᱟ, ᱵᱟᱥ᱾ ᱪᱟᱵᱟᱭᱮᱱᱟ᱾ ᱵᱟᱝᱟ, ᱵᱟᱝᱟ, ᱜᱟᱹᱰᱤ ᱫᱚ ᱵᱟᱹᱧ ᱮᱢᱟ ᱵᱤᱱᱟ᱾ ᱧᱮᱞᱟᱢ, ᱧᱮᱞᱟᱢ, ᱟᱹᱰᱤ ᱠᱚᱥᱴᱚ ᱛᱮ ᱠᱤᱨᱤᱧ ᱫᱷᱚᱠᱟ, ᱯᱚᱪᱚᱨ ᱩᱛᱟᱹᱨᱚᱜ ᱟᱢ᱾ ᱠᱤᱨᱤᱧ ᱠᱟᱜᱼᱟ᱾ ᱟᱹᱰᱤ ᱠᱚᱥᱴᱚ ᱛᱮ᱾ ᱟᱞᱚᱢ ᱤᱫᱤ ᱛᱤᱧᱟ ᱜᱟᱹᱰᱤ ᱫᱚ᱾ ᱱᱚᱣᱟ ᱫᱚ ᱥᱮᱞᱯᱷ ᱦᱚᱸ ᱵᱟᱝ ᱜᱟᱱᱚᱜ ᱠᱟᱱ ᱛᱟᱭᱟ᱾ ᱡᱟᱦᱟᱸᱭ ᱜᱮ, ᱜᱟᱹᱰᱤ ᱫᱚ ᱪᱟᱠᱟ ᱨᱮᱦᱚᱸ ᱧᱩᱨᱩᱜ᱾ ᱵᱟᱝᱟ, ᱵᱟᱝᱟ᱾ ᱦᱮᱸ, ᱱᱟᱣᱟ, ᱱᱟᱣᱟ᱾ ᱟᱞᱚᱢ ᱤᱫᱤ ᱛᱤᱧᱟ ᱜᱟᱹᱰᱤ ᱫᱚ᱾ ᱟᱞᱚᱢ ᱤᱫᱤ ᱛᱤᱧᱟ᱾ ᱢᱟ, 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 ᱚᱠᱟ ᱢᱟ, ᱢᱟ᱾ ᱯᱚᱪᱚᱨ ᱧᱮᱞ᱾ ᱚᱪᱚᱜ ᱢᱮ᱾ ᱵᱟᱝᱟ, ᱵᱟᱝᱟ, ᱚᱪᱚᱜ ᱢᱮ, ᱚᱪᱚᱜ ᱢᱮ᱾ ᱵᱟᱝᱟ᱾ ᱚᱪᱚᱜ ᱢᱮ᱾ ᱚᱪᱚᱜ ᱢᱮ᱾ ᱵᱟᱝᱟ᱾ ᱟᱹᱰᱤ, ᱟᱹᱰᱤ᱾ ᱦᱟᱱᱟ, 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 ᱛᱷᱤᱨ᱾ ᱟᱞᱚᱵᱤᱱ ᱥᱴᱟᱨᱴᱟ᱾ ᱢᱟ, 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 ᱢᱟ᱾ ᱟᱬᱜᱚ ᱵᱤᱱ, ᱟᱬᱜᱚ ᱵᱤᱱ, ᱵᱟᱹᱵᱤᱱ ᱫᱟᱲᱮᱭᱟᱜᱼᱟ, ᱵᱟᱹᱵᱤᱱ ᱫᱟᱲᱮᱭᱟᱜᱼᱟ᱾ ᱤᱧ ᱥᱴᱟᱨᱴᱟ᱾ ᱟᱬᱜᱚ᱾ ᱟᱬᱜᱚ ᱵᱤᱱ᱾ ᱚᱪᱚᱜ, ᱚᱪᱚᱜ, ᱚᱪᱚᱜ ᱢᱮ᱾ ᱤᱧᱟᱹᱜ ᱜᱟᱹᱰᱤ᱾ ᱚᱪᱚᱜ ᱢᱮ᱾ ᱚᱪᱚᱜ ᱢᱮ᱾ ᱤᱧᱟᱹᱜ ᱜᱟᱹᱰᱤ᱾ ᱦᱟᱭ ᱨᱮ᱾ ᱤᱧᱟᱹᱜ ᱜᱟᱹᱰᱤ ᱢᱟᱠᱚ ᱤᱫᱤ ᱠᱮᱫ ᱛᱤᱧ ᱫᱚ᱾ ᱤᱧᱟᱹᱜ ᱜᱟᱹᱰᱤ ᱠᱚ ᱤᱫᱤ ᱠᱮᱫ ᱛᱤᱧᱟ᱾ ᱤᱧ ᱫᱚ ᱟᱫᱚ ᱪᱮᱫ ᱛᱮ ᱟᱫᱚ ᱱᱤᱛᱚᱜ ᱫᱚᱧ ᱫᱟᱬᱟᱱᱟ? ᱪᱮᱫ ᱤᱧ ᱪᱤᱠᱟᱹ ᱚᱠᱟ ᱡᱟᱹᱱᱤᱡ ᱪᱚ ᱱᱟ ᱱᱤᱛᱚᱜ ᱫᱚ᱾ ᱪᱮᱫ ᱞᱮᱱᱟ? ᱪᱮᱫ ᱞᱮᱱᱟ? ᱵᱩᱡᱷᱟᱹᱣ ᱮᱱᱟ ᱥᱮ ᱵᱟᱝᱟ? ᱤᱫᱤ ᱠᱮᱫ ᱛᱟᱢᱟ ᱠᱤᱱ ᱜᱟᱹᱰᱤ ᱵᱟ? ᱤᱫᱤ ᱠᱮᱫ ᱛᱤᱧᱟ ᱠᱤᱱ ᱜᱟᱹᱰᱤ᱾ ᱮ ᱱᱟ, ᱤᱧ ᱫᱩᱧ ᱵᱟᱲᱟᱭᱟ ᱟᱢ ᱫᱚ ᱛᱤᱱᱟᱹᱜ ᱪᱟᱹᱠᱨᱤᱭᱟ ᱠᱚᱲᱟ ᱥᱟᱞᱟᱜ ᱛᱟᱨᱟᱢ ᱨᱚᱯᱚᱲ ᱠᱟᱱᱟ᱾ ᱟᱢ ᱫᱚ ᱱᱚᱜᱼᱚ ᱱᱚᱝᱠᱟ ᱦᱚᱲᱮᱢ ᱜᱮᱸᱰᱟᱭᱮᱫ ᱠᱚᱣᱟ ᱵᱟ? ᱵᱟᱝᱜᱮ᱾ ᱦᱟᱹᱱᱤ ᱱᱟᱹᱭ ᱠᱚᱲᱟ ᱥᱟᱞᱟᱜ ᱮᱢ ᱨᱚᱯᱚᱲ ᱠᱟᱱᱛᱮ ᱩᱱᱠᱩᱣᱟᱜ ᱯᱩᱭᱥᱟᱹᱢ ᱤᱫᱤ ᱛᱟᱠᱚᱣᱟ, ᱱᱤᱛᱚᱜ ᱢᱟᱹᱴᱷᱩ ᱠᱟᱱᱟ ᱥᱮ? ᱤᱧ ᱫᱚ ᱵᱟᱹᱧ ᱤᱫᱤ ᱟᱠᱟᱫ ᱛᱟᱹᱠᱤᱱᱟ ᱟᱹᱠᱤᱱᱟᱜ ᱯᱩᱭᱥᱟᱹ ᱫᱚ᱾ ᱟᱫᱚ ᱠᱷᱟᱹᱞᱤᱭᱟᱜ ᱛᱮᱠᱤᱱ ᱞᱟᱹᱭᱟ, ᱩᱱᱠᱤᱱ ᱯᱟᱨᱟ ᱯᱨᱚᱢᱟᱱ ᱠᱚᱠᱤᱱ ᱞᱟᱹᱭ ᱫᱚᱠᱤᱱ ᱢᱮᱱᱟᱜ ᱛᱟᱹᱠᱤᱱᱟ᱾ ᱦᱟᱹᱱᱤ ᱠᱚᱲᱟ ᱩᱱᱤ ᱚᱠᱟ ᱠᱷᱚᱱ ᱛᱟᱨᱮ ᱦᱮᱡ ᱟᱠᱟᱱᱟ, ᱩᱱᱤ ᱦᱚᱸᱢ ᱨᱚᱯᱚᱲ ᱠᱟᱛᱮ ᱦᱟᱱᱮ ᱯᱩᱭᱥᱟᱹ ᱠᱚᱢ ᱜᱮᱸᱰᱟᱣ ᱠᱟᱫᱟ᱾ ᱟᱨ ᱱᱩᱭ ᱟᱵᱚ ᱟᱹᱛᱩ ᱨᱤᱱᱤᱡ ᱩᱱᱤ ᱫᱟᱫᱟ, ᱩᱱᱤ ᱦᱚᱸᱢ ᱨᱚᱯᱚᱲ ᱠᱟᱛᱮ ᱩᱱᱤ ᱦᱚᱸᱢ ᱜᱮᱸᱰᱟᱣ ᱠᱟᱫᱮ᱾ ᱟᱨ ᱦᱚᱸ ᱠᱤᱱ ᱞᱟᱹᱭ ᱯᱟᱨᱟ ᱤᱭᱟᱹ ᱚᱠᱚᱭ ᱦᱟᱲᱟᱢ ᱠᱚ ᱥᱟᱞᱟᱜ ᱮᱢ ᱨᱚᱯᱚᱲ ᱠᱟᱱᱟ᱾ ᱪᱤ ᱵᱟᱝᱟ, ᱵᱟᱝᱟ, ᱮᱲᱮ ᱠᱟᱛᱷᱟ ᱱᱚᱣᱟ ᱠᱚᱫᱚ᱾ ᱮᱲᱮ ᱠᱟᱛᱷᱟ, ᱚᱱᱠᱟ ᱠᱷᱟᱱ ᱫᱚ ᱵᱟᱹᱠᱤᱱ ᱤᱫᱤ ᱠᱮᱛᱟᱢᱟ ᱦᱩᱱᱟᱹᱝ, ᱩᱱᱟᱹᱜ ᱵᱮᱥ ᱠᱷᱟᱱ ᱫᱚᱢ᱾ ᱪᱤ, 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 ᱪᱤ᱾ ᱡᱮᱦᱩ, ᱱᱩᱠᱤᱱ ᱜᱮ ᱪᱮᱫ ᱦᱚᱸ ᱵᱟᱹᱠᱤᱱ ᱪᱤᱠᱟᱹ ᱞᱮᱫ ᱢᱮᱭᱟ᱾ ᱟᱨ ᱮᱴᱟᱜ ᱠᱚᱲᱟ ᱠᱚᱠᱚ ᱦᱩᱭ ᱞᱮᱱ ᱠᱷᱟᱱ ᱥᱮ, ᱟᱢᱟᱜ ᱚᱵᱚᱥᱛᱟ ᱯᱩᱨᱟᱹ ᱠᱤᱱ ᱰᱷᱤᱞᱟᱹᱣ ᱠᱮᱛᱟᱢᱟ ᱦᱩᱱᱟᱹᱝ᱾ ᱢᱟᱹᱴᱷᱩ ᱠᱟᱱᱟ᱾ ᱠᱚᱲᱟ ᱥᱟᱞᱟᱜ ᱮᱢ ᱨᱚᱯᱚᱲᱟ ᱟᱢ ᱦᱚᱸ ᱱᱚᱝᱠᱟ᱾ ᱢᱟᱹᱴᱷᱩ ᱠᱟᱱᱟᱢ᱾ ᱱᱤᱛᱚᱜ ᱚᱠᱚᱭ ᱯᱩᱛᱩᱨ ᱩᱱᱠᱤᱱ ᱫᱚ?